ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱡᱟᱹᱛᱤᱭᱟᱹᱨᱤ ᱥᱤᱠᱷᱱᱟᱹᱛ ᱟᱹᱨᱤ ᱨᱮᱱᱟᱜ ᱛᱟᱹᱨᱤ ᱨᱮ ᱢᱮᱱᱟᱜ ᱞᱟᱯᱷᱟᱝ ᱥᱮᱪᱮᱫ ᱫᱤᱥᱟᱹ ᱢᱤᱫ ᱩᱰᱷᱟᱹᱣᱱᱟ ᱟᱠᱷᱲᱟ ᱨᱮᱭ ᱞᱮᱠᱪᱟᱨᱟ᱾ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱱᱚᱣᱟ ᱫᱩᱯᱲᱩᱵ ᱨᱮ ᱞᱟᱯᱷᱟᱝ ᱥᱮᱪᱮᱫ ᱨᱮᱱᱟᱜ ᱡᱩᱫᱟᱹ ᱡᱩᱫᱟᱹ ᱯᱟᱦᱴᱟ ᱨᱮᱱᱟᱜ ᱥᱟᱛᱟᱢ ᱠᱚ ᱤᱫᱤ ᱠᱟᱛᱮ ᱜᱟᱯᱟᱞᱢᱟᱨᱟᱣ ᱦᱩᱭᱩᱜᱚᱜᱼᱟ᱾ ᱢᱟᱱᱣᱟ ᱫᱩᱨᱤᱵᱽ ᱩᱛᱱᱟᱹᱣ ᱢᱚᱱᱛᱨᱤ ᱢᱟᱱᱚᱛᱟᱱ ᱨᱚᱢᱮᱥ ᱯᱳᱠᱷᱨᱤᱭᱟᱞ ᱱᱚᱣᱟ ᱟᱠᱷᱲᱟ ᱨᱮ ᱥᱮᱞᱮᱫ ᱮ ᱛᱟᱦᱮᱱᱟ᱾ ᱟᱦᱢᱮᱫᱟᱵᱟᱫᱽ ᱯᱩᱞᱤᱥ ᱥᱮᱸᱜᱮᱞ ᱡᱩᱸᱰᱤ ᱵᱮᱜᱷᱚᱴᱚᱱ ᱛᱮ ᱠᱷᱩᱛᱤ ᱟᱠᱟᱱ ᱫᱤᱥᱟᱹ ᱠᱳᱵᱷᱤᱰ ᱦᱟᱥᱯᱟᱛᱟᱞ ᱨᱤᱱᱤᱡ ᱰᱤᱨᱮᱠᱴᱚᱨ ᱵᱷᱟᱨᱚᱛ ᱢᱚᱦᱟᱱᱛᱚ ᱫᱚᱠᱚ ᱮᱨᱮᱥᱴ ᱟᱠᱟᱫᱮᱭᱟ᱾ ᱛᱮᱦᱮᱧ ᱥᱮᱛᱟᱜ ᱢᱤᱫ ᱟᱹᱰᱤ ᱢᱟᱨᱟᱝ ᱥᱮᱸᱜᱮᱞ ᱡᱩᱸᱰᱤ ᱵᱮᱜᱷᱚᱴᱚᱱ ᱨᱮ ᱱᱚᱣᱟ ᱦᱟᱥᱯᱟᱛᱟᱞ ᱨᱮᱱᱟᱜ ᱯᱩᱱᱟᱹᱜ ᱪᱩᱲᱟᱹ ᱨᱮ ᱛᱟᱦᱮᱸ ᱠᱟᱱ ICU ᱫᱚ ᱞᱚ ᱛᱚᱨᱚᱡ ᱮᱱᱟ᱾ ᱚᱸᱰᱮ ᱛᱤᱠᱤᱪᱷᱟ ᱨᱮᱠᱚ ᱛᱟᱦᱮᱸ ᱠᱟᱱ ᱯᱮ ᱦᱚᱲ ᱛᱤᱨᱞᱟᱹ ᱜᱷᱟᱞᱚ ᱤᱨᱟᱹᱞ ᱡᱚᱱᱟ ᱨᱩᱜᱤ ᱠᱚ ᱜᱚᱡ ᱮᱱᱟ᱾ ᱫᱚᱢᱠᱚᱞ ᱨᱮᱱᱟᱜ ᱤᱨᱟᱹᱞ ᱜᱚᱴᱟᱝ ᱤᱧᱡᱤᱱ ᱟᱹᱜᱩ ᱠᱟᱛᱮ ᱥᱮᱸᱜᱮᱞ ᱫᱚᱠᱚ ᱦᱟᱹᱨᱥᱩᱲ ᱠᱮᱫᱟ᱾ ᱯᱩᱞᱤᱥ ᱟᱨ ᱫᱚᱢᱠᱚᱞ ᱨᱮᱱᱟᱜ 10 ᱜᱚᱴᱟᱝ ᱮᱢᱵᱩᱞᱮᱱᱥ ᱟᱹᱜᱩ ᱠᱟᱛᱮ 41 ᱡᱚᱱᱟ ᱨᱩᱜᱤ ᱫᱚ ᱮᱴᱟᱜ ᱦᱟᱥᱯᱟᱛᱟᱞ ᱨᱮᱠᱚ ᱩᱪᱟᱹᱲ ᱠᱮᱫ ᱠᱚᱣᱟ᱾ ᱥᱚᱦᱚᱫ ᱢᱩᱠᱷᱭᱚᱢᱚᱱᱛᱨᱤ ᱢᱟᱱᱚᱛᱟᱱ ᱱᱤᱛᱤᱱ ᱯᱮᱴᱮᱞ ᱢᱮᱱ ᱟᱠᱟᱫᱟᱭ, ᱥᱚᱨᱴ ᱥᱟᱨᱠᱤᱴ ᱠᱷᱟᱹᱛᱤᱨ ᱱᱚᱣᱟ ᱵᱮᱜᱷᱚᱴᱚᱱ ᱫᱚ ᱦᱩᱭ ᱟᱠᱟᱱᱟ ᱢᱮᱱᱛᱮ ᱟᱭ ᱩᱢᱟᱹᱱᱚᱜ ᱠᱟᱱᱟ᱾ ᱵᱟᱥ ᱵᱷᱟᱲᱟ ᱵᱟᱝ ᱵᱟᱲᱦᱟᱣ ᱥᱟᱶᱛᱮ ᱱᱤᱛᱚᱜᱟᱜ ᱚᱵᱚᱥᱛᱷᱟ ᱨᱮ ᱯᱚᱱᱚᱛ ᱥᱚᱨᱠᱟᱨ ᱫᱚ ᱵᱮᱥᱚᱨᱠᱟᱨᱤ ᱵᱟᱥ, ᱢᱤᱱᱤ ᱵᱟᱥ ᱨᱮᱱᱟᱜ ᱯᱟᱨᱢᱤᱴ ᱯᱷᱤ ᱜᱷᱟᱞᱚᱜ ᱥᱟᱱᱟᱢ ᱞᱮᱠᱟᱱ ᱴᱮᱠᱥ ᱪᱷᱟᱹᱲ ᱠᱟᱜ ᱨᱮᱭᱟᱜ ᱠᱟᱛᱷᱟᱭ ᱪᱷᱟᱹᱴᱭᱟᱹᱨ ᱟᱠᱟᱫᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱱᱚᱵᱟᱱᱱᱚ ᱨᱮ ᱯᱚᱱᱚᱛ ᱢᱚᱱᱛᱨᱤ ᱢᱟᱰᱮ ᱨᱮᱱᱟᱜ ᱫᱩᱯᱩᱲᱩᱵ ᱛᱟᱞᱟᱛᱮ ᱱᱚᱣᱟ ᱠᱟᱛᱷᱟ ᱫᱚᱭ ᱜᱚᱴᱟ ᱠᱮᱫᱼᱟ᱾ ᱫᱟᱨᱟᱠᱟᱱ 30 ᱥᱮᱯᱴᱮᱢᱵᱚᱨ ᱦᱟᱹᱵᱤᱡ ᱛᱮ ᱥᱟᱨᱮᱡ ᱴᱮᱠᱥ ᱮᱢ ᱞᱮᱠᱷᱟᱡ ᱡᱩᱨᱤᱢᱟᱱᱟ ᱨᱮᱦᱚᱸ ᱪᱷᱟᱹᱲ ᱮᱢᱚᱜᱚᱜᱼᱟ᱾ ᱯᱩᱨᱩᱫᱷᱩᱞ CPIM ᱱᱮᱛᱟ ᱯᱚᱱᱚᱛ ᱨᱤᱱᱤᱡ ᱢᱟᱨᱮᱱ ᱢᱚᱱᱛᱨᱤ ᱥᱟᱢᱚᱞ ᱪᱚᱠᱨᱚᱵᱚᱨᱛᱤ ᱫᱚᱭ ᱦᱟᱱᱟ ᱯᱩᱨᱤᱭᱮᱱᱟ᱾ ᱛᱮᱦᱮᱧ ᱯᱤᱭᱟᱨᱞᱮᱥ ᱦᱟᱥᱯᱟᱛᱟᱞ ᱨᱮ ᱢᱮᱥᱤᱵᱷ ᱦᱟᱨᱴ ᱮᱴᱮᱠ ᱛᱮᱭ ᱜᱚᱡ ᱮᱱᱟ᱾ ᱩᱢᱮᱨ ᱫᱚ ᱦᱩᱭ ᱞᱮᱱᱟ 39 ᱥᱮᱨᱢᱟ᱾ ᱯᱟᱨᱚᱢᱮᱱ 30 ᱡᱩᱞᱟᱭ ᱠᱳᱨᱳᱱᱟ ᱛᱮᱭ ᱞᱚᱦᱚᱡᱩᱨᱤ ᱞᱮᱱ ᱛᱟᱭᱚᱢ ᱱᱩᱭ ᱯᱩᱨᱩᱫᱷᱩᱞ ᱱᱮᱛᱟ ᱫᱚ ᱦᱟᱥᱯᱟᱛᱟᱞ ᱨᱮᱭ ᱵᱷᱩᱨᱛᱤ ᱞᱮᱱᱟ᱾ ᱥᱟᱢᱚᱞ ᱪᱚᱠᱨᱚᱵᱚᱨᱛᱤ ᱫᱚ CPIM ᱨᱤᱱᱤᱡ ᱠᱷᱟᱹᱴᱟᱹᱞᱤ ᱜᱟᱶᱛᱟ ᱥᱤᱴᱩ ᱨᱤᱱᱤᱡ ᱯᱚᱱᱚᱛ ᱯᱟᱨᱥᱮᱛ ᱨᱮᱱᱟᱜ ᱵᱷᱟᱹᱨᱭᱟᱹ ᱦᱚᱸᱭ ᱜᱚᱜ ᱞᱮᱫᱟ᱾ 1981 ᱥᱟᱞᱮ ᱨᱮ ᱵᱤᱫᱷᱟᱭᱚᱠ ᱨᱮᱭ ᱛᱟᱦᱮᱸ ᱞᱮᱱ ᱚᱠᱛᱚ ᱥᱟᱜᱟᱲᱚᱢ ᱢᱚᱱᱛᱨᱤᱭ ᱛᱟᱦᱮᱸ ᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱩᱱᱤ ᱢᱟᱹᱲᱤ ᱢᱮᱴᱟᱣ ᱮᱱᱨᱮ ᱜᱟᱹᱦᱤᱨ ᱫᱩᱠ ᱮ ᱥᱚᱫᱚᱨ ᱟᱠᱟᱫᱼᱟ᱾ ᱢᱟᱱᱚᱛᱟᱱ ᱜᱤᱨᱤᱥ ᱪᱚᱱᱫᱨᱚ ᱢᱩᱨᱢᱩ ᱫᱚ ᱡᱚᱢᱢᱩ ᱠᱟᱥᱢᱤᱨ ᱨᱮᱱᱟᱜ ᱥᱚᱦᱚᱫ ᱯᱚᱱᱚᱛ ᱜᱚᱢᱠᱮ ᱦᱩᱫᱟᱹ ᱠᱷᱚᱱ ᱪᱷᱟᱹᱲ ᱥᱟᱠᱟᱢ ᱮ ᱮᱢ ᱠᱮᱫ ᱛᱟᱭᱚᱢ, ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱫᱚ ᱢᱟᱨᱮᱱ ᱛᱟᱞᱢᱟ ᱢᱚᱱᱛᱨᱤ ᱟᱨ ᱩᱛᱛᱚᱨ ᱯᱨᱚᱫᱮᱥ ᱨᱤᱱᱤᱡ ᱯᱩᱨᱩᱫᱷᱩᱞ ᱵᱤᱡᱮᱯᱤ ᱱᱮᱛᱟ ᱢᱚᱱᱳᱡᱽ ᱥᱤᱱᱦᱟ ᱫᱚ ᱠᱟᱥᱢᱤᱨ ᱨᱤᱱᱤᱡ ᱱᱟᱣᱟᱱ ᱥᱚᱦᱚᱫ ᱯᱚᱱᱚᱛ ᱜᱚᱢᱠᱮ ᱞᱮᱠᱟᱛᱮ ᱵᱷᱟᱹᱨᱭᱟᱹᱭ ᱜᱚᱜ ᱟᱫᱮᱭᱟ᱾ ᱦᱚᱞᱟ ᱫᱤᱥᱚᱢ ᱜᱚᱢᱠᱮ ᱫᱚ ᱡᱤ ᱥᱤ ᱢᱩᱨᱢᱩᱣᱟᱜ ᱦᱩᱫᱟᱹ ᱪᱷᱟᱹᱲ ᱥᱟᱠᱟᱢ ᱫᱚᱭ ᱟᱸᱜᱚᱪ ᱟᱠᱟᱫᱟ᱾ 1975 ᱥᱟᱞᱮ ᱨᱤᱱᱤᱡ ᱟᱭᱮᱮᱥ ᱢᱟᱱᱚᱛᱟᱱ ᱜᱤᱨᱤᱥ ᱪᱚᱱᱫᱨᱚ ᱢᱩᱨᱢᱩ ᱫᱚ ᱫᱤᱱ ᱠᱟᱞᱚᱢ ᱚᱠᱴᱳᱵᱚᱨ ᱪᱟᱸᱫᱚ ᱨᱮ ᱱᱟᱣᱟ ᱜᱮ ᱛᱚᱞ ᱟᱠᱟᱱ ᱛᱟᱞᱢᱟ ᱥᱟᱥᱮᱛ ᱯᱚᱱᱚᱛ ᱨᱤᱱᱤᱡ ᱥᱚᱦᱚᱫ ᱫᱤᱥᱚᱢ ᱜᱚᱢᱠᱮ ᱞᱮᱠᱟᱛᱮ ᱟᱺᱜᱤᱵᱷᱟᱨᱮ ᱜᱚᱜ ᱞᱮᱫᱼᱟ᱾ ᱛᱮᱦᱮᱧ ᱫᱚ 46 ᱟᱱᱟᱜ ᱦᱤᱨᱳᱥᱤᱢᱟ ᱢᱟᱦᱟ᱾ ᱠᱚᱨᱳᱱᱟ ᱦᱚᱭᱞᱟᱝ ᱛᱟᱞᱟ ᱨᱮᱜᱮ ᱫᱤᱥᱚᱢ ᱡᱟᱠᱟᱛ ᱨᱮ ᱛᱮᱦᱮᱧᱟᱜ ᱢᱟᱦᱟ ᱢᱟᱹᱦᱤᱛ ᱫᱚ ᱢᱟᱹᱱ ᱥᱟᱛᱟᱞᱟᱜ ᱯᱟᱞᱟᱜ ᱠᱟᱱᱟ᱾ 1945 ᱥᱟᱞᱮ ᱨᱮᱭᱟᱜ ᱫᱚᱥᱟᱨ ᱵᱤᱥᱥᱚ ᱡᱩᱫᱽ ᱚᱠᱛᱚ ᱛᱮᱦᱮᱧᱟᱜ ᱢᱟᱦᱟ ᱨᱮᱜᱮ ᱢᱟᱨᱠᱤᱱ ᱡᱩᱠᱛᱚ ᱨᱟᱥᱴᱨᱚ ᱫᱚ ᱡᱟᱯᱟᱱ ᱨᱮᱱᱟᱜ ᱦᱤᱨᱳᱥᱤᱢᱟ ᱱᱟᱜᱟᱨ ᱨᱮ ᱞᱤᱴᱚᱞ ᱵᱚᱭ ᱧᱩᱛᱩᱢᱟᱱ ᱢᱤᱫ ᱯᱚᱨᱢᱟᱱᱩ ᱵᱳᱢᱟᱭ ᱚᱴᱮᱡ ᱠᱮᱫ ᱨᱮ 40,000 ᱠᱷᱚᱱᱟᱜ ᱦᱚᱸ ᱵᱟᱹᱲᱛᱤ ᱢᱟᱱᱣᱟ ᱩᱱ ᱚᱠᱛᱚ ᱨᱮᱜᱮ ᱛᱟᱦᱟᱲ ᱵᱤᱦᱟᱹᱲ ᱠᱚ ᱜᱚᱡ ᱮᱱᱟ᱾ 1945 ᱥᱟᱞᱮ ᱨᱮᱭᱟᱜ ᱰᱤᱥᱮᱢᱵᱚᱨ ᱦᱟᱹᱵᱤᱡ ᱛᱮ ᱦᱤᱨᱳᱥᱤᱢᱟ ᱨᱮ ᱚᱱᱢᱟᱱ 1,40,000 ᱢᱟᱱᱣᱟ ᱠᱚ ᱜᱚᱡ ᱮᱱᱟ᱾ ᱡᱮᱜᱮᱛ ᱡᱟᱠᱟᱛ ᱨᱮ ᱚᱱᱢᱟᱱ 1 ᱠᱟᱨᱳᱲ 90 ᱞᱟᱠᱷ ᱢᱟᱱᱣᱟ ᱠᱚᱨᱳᱱᱟ ᱛᱮᱠᱚ ᱞᱚᱦᱚᱡᱩᱨᱤ ᱟᱠᱟᱱᱟ, ᱢᱮᱱᱠᱷᱟᱱ 1 ᱠᱟᱨᱳᱲ 21 ᱞᱟᱠᱷ 80 ᱦᱟᱡᱟᱨ ᱠᱷᱚᱱᱟᱜ ᱦᱚᱸ ᱵᱟᱹᱲᱛᱤ ᱢᱟᱱᱣᱟ ᱠᱚ ᱵᱮᱥ ᱨᱩᱣᱟᱹᱲ ᱟᱠᱟᱱᱟ᱾ ᱜᱚᱡ ᱟᱠᱟᱱ ᱠᱚᱣᱟᱜ ᱞᱮᱠᱷᱟ 7,11,000 ᱠᱷᱚᱱ ᱦᱚᱸ ᱯᱟᱨᱚᱢ ᱟᱠᱟᱱᱟ᱾ ᱫᱤᱥᱚᱢ ᱨᱮ ᱱᱟᱣᱟ ᱠᱟᱨᱛᱮ 56,282 ᱡᱚᱱᱟ ᱠᱚᱨᱳᱱᱟ ᱛᱮᱠᱚ ᱞᱚᱦᱚᱡᱩᱨᱤ ᱟᱠᱟᱱᱟ᱾ ᱱᱚᱣᱟ ᱜᱷᱟᱞᱚᱜ ᱞᱮᱛᱟᱲ ᱤᱨᱟᱹᱞ ᱢᱟᱦᱟ ᱞᱚᱦᱚᱡᱩᱨᱤ ᱟᱠᱟᱱ ᱠᱚᱣᱟᱜ ᱞᱮᱠᱷᱟ 5000 ᱯᱟᱨᱚᱢ ᱟᱠᱟᱱᱟ᱾ ᱱᱩᱠᱩ ᱜᱷᱟᱞᱚᱜ ᱜᱩᱴ ᱞᱚᱦᱚᱡᱩᱨᱤ ᱟᱠᱟᱱ ᱠᱚᱣᱟᱜ ᱞᱮᱠᱷᱟ 19,44,566 ᱨᱮ ᱛᱤᱸᱜᱩ ᱮᱱᱟ᱾ ᱱᱚᱛᱮ ᱢᱤᱫ ᱫᱤᱱ ᱨᱮ 46,121 ᱡᱚᱱᱟ ᱠᱚ ᱯᱷᱟᱹᱨᱭᱟᱹ ᱮᱱ ᱛᱟᱭᱚᱢ ᱜᱩᱴ 30,28,366 ᱡᱚᱱᱟ ᱟᱡᱟᱨ ᱠᱷᱚᱱ ᱠᱚ ᱨᱟᱲᱟ ᱫᱩᱜ ᱮᱱᱟ᱾ ᱱᱤᱛᱚᱜ ᱮᱠᱴᱤᱵᱷ ᱨᱩᱜᱤ ᱠᱚᱣᱟᱜ ᱞᱮᱠᱷᱟ ᱫᱚ 5,95,501 ᱢᱮᱱᱟᱜᱼᱟ᱾ ᱯᱚᱪᱷᱤᱢ ᱵᱟᱝᱞᱟ ᱨᱮ ᱠᱚᱨᱳᱱᱟ ᱛᱮ ᱞᱚᱦᱚᱡᱩᱨᱤ ᱟᱠᱟᱱ ᱟᱨ ᱜᱚᱡ ᱟᱠᱟᱱ ᱨᱮᱱᱟᱜ ᱞᱮᱠᱷᱟ ᱨᱮ ᱱᱟᱣᱟ ᱨᱮᱠᱚᱨᱰ ᱵᱮᱱᱟᱣ ᱟᱠᱟᱱᱟ᱾ ᱯᱚᱱᱚᱛ ᱨᱮ ᱞᱚᱦᱚᱡᱩᱨᱤ ᱟᱠᱟᱱ ᱠᱚᱣᱟᱜ ᱜᱩᱴ ᱞᱮᱠᱷᱟ ᱵᱟᱹᱰ ᱠᱟᱛᱮ ᱦᱩᱭ ᱟᱠᱟᱱᱟ 83,800᱾ ᱦᱟᱱᱛᱮ ᱜᱚᱡ ᱟᱠᱟᱱ ᱠᱚᱣᱟᱜ ᱞᱮᱠᱷᱟ ᱦᱚᱸ ᱵᱟᱹᱰ ᱠᱟᱛᱮ 1,846 ᱨᱮ ᱛᱤᱸᱜᱩ ᱟᱠᱟᱱᱟ᱾ ᱢᱮᱱᱠᱷᱟᱱ ᱱᱚᱣᱟ ᱚᱠᱛᱚ ᱨᱮ ᱨᱮᱠᱚᱨᱰ 2,018 ᱡᱚᱱᱟ ᱨᱩᱜᱤ ᱠᱚ ᱵᱮᱨᱮᱫ ᱨᱩᱣᱟᱹᱲ ᱟᱠᱟᱱᱟ᱾ ᱯᱚᱱᱚᱛ ᱡᱚᱭᱮᱱᱴ ᱮᱱᱴᱨᱮᱱᱥ ᱵᱳᱨᱰ ᱫᱚ ᱜᱟᱯᱟ ᱱᱮᱥᱟᱜ ᱤᱧᱡᱤᱱᱤᱭᱟᱨᱤᱝ ᱮᱱᱴᱨᱮᱱᱥ ᱨᱮᱱᱟᱜ ᱚᱨᱡᱚᱭ ᱩᱪᱷᱟᱹᱱᱟ᱾ ᱛᱟᱨᱟᱥᱤᱧ 1 ᱴᱟᱲᱟᱝ ᱚᱠᱛᱚ ᱵᱷᱟᱨᱪᱩᱣᱟᱞ ᱠᱷᱚᱵᱚᱨᱤᱭᱟᱹ ᱠᱚᱣᱟᱜ ᱦᱮᱞᱢᱮᱞ ᱨᱮ ᱚᱨᱡᱚ ᱫᱚ ᱩᱪᱷᱟᱹᱱ ᱥᱚᱫᱚᱨᱚᱜᱼᱟ᱾ ᱛᱟᱨᱟᱥᱤᱧ 2 ᱴᱟᱲᱟᱝ 30 ᱴᱤᱲᱤᱡ ᱠᱷᱚᱱᱟᱜ ᱯᱟᱹᱴᱷᱩᱣᱟᱹ ᱠᱚᱲᱟ ᱠᱩᱲᱤ ᱠᱚᱫᱚ ᱣᱮᱵᱥᱟᱭᱤᱴ ᱨᱮ ᱚᱨᱡᱚ ᱠᱚ ᱧᱮᱞ ᱫᱟᱲᱮᱭᱟᱜᱼᱟ᱾ ᱦᱚᱞᱟ ᱡᱚᱭᱮᱱᱴ ᱮᱱᱴᱨᱮᱱᱥ ᱵᱳᱨᱰ ᱯᱟᱦᱴᱟ ᱠᱷᱚᱱᱟᱜ ᱢᱤᱫ ᱯᱨᱮᱥ ᱰᱷᱟᱹᱨᱣᱟᱹᱜ ᱛᱟᱞᱟᱛᱮ ᱱᱚᱣᱟ ᱫᱚ ᱵᱟᱲᱟᱭ ᱧᱟᱢ ᱟᱠᱟᱱᱟ᱾ ᱵᱤᱥᱥᱚ ᱵᱷᱟᱨᱛᱤ ᱡᱮᱜᱮᱛ ᱵᱤᱨᱫᱟᱹᱜᱟᱲ ᱨᱮ ᱞᱟᱯᱷᱟᱝ ᱫᱷᱟᱯ ᱨᱮ ᱵᱷᱩᱨᱛᱤ ᱨᱮᱱᱟᱜ ᱟᱹᱨᱡᱤ ᱥᱟᱠᱟᱢ ᱮᱢ ᱨᱮᱭᱟᱜ ᱠᱟᱹᱢᱤ ᱦᱚᱨᱟ ᱫᱚ 10 ᱟᱜᱚᱥᱴ ᱠᱷᱚᱱᱟᱜ ᱚᱱᱞᱟᱭᱤᱱ ᱛᱟᱞᱟᱛᱮ ᱦᱩᱭᱩᱜᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱢᱩ, ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮᱫ ᱢᱩ, ᱢᱚᱪᱟ, ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮᱫ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱱᱤᱛ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱮᱱᱫᱨᱤ᱾ ᱥᱟᱶᱦᱮᱫ ᱟᱠᱷᱲᱟ ᱠᱮᱱᱫᱨᱤ ᱨᱮ ᱠᱟᱹᱦᱱᱤ ᱫᱚ ᱠᱟᱞᱤ ᱵᱟᱹᱦᱩ᱾ ᱠᱟᱹᱦᱱᱤ ᱫᱚᱭ ᱞᱟᱹᱭ ᱮᱫᱟ ᱞᱚᱠᱠᱷᱚᱱ ᱪᱚᱸᱫᱽᱨᱚ ᱥᱚᱨᱮᱱ᱾ ᱵᱟᱹᱨᱩᱰᱤ ᱨᱮᱱ ᱥᱟᱞᱠᱩ ᱡᱷᱚᱛᱚᱢ ᱢᱤᱥᱨᱟᱛ ᱠᱚ ᱜᱚᱝ ᱛᱟᱭᱚᱢ ᱱᱮᱛᱟᱨ ᱫᱚ ᱮᱠᱞᱟ ᱜᱮ ᱢᱮᱱᱟᱭᱟ᱾ ᱥᱚᱝᱥᱟᱨ ᱫᱚ ᱠᱩᱲᱤ ᱦᱚᱯᱚᱱ ᱵᱟᱝᱠᱷᱟᱱ ᱵᱟᱝ ᱥᱚᱵᱷᱟᱜᱼᱟ᱾ ᱠᱩᱲᱤ ᱦᱚᱯᱚᱱ ᱵᱮᱜᱚᱨ ᱥᱚᱝᱥᱟᱨ ᱫᱚ ᱢᱤᱫᱴᱟᱝ ᱯᱷᱟᱹᱠᱲᱟᱹᱜ ᱵᱟᱹᱱᱩᱜᱼᱟᱱ ᱪᱮᱬᱮ ᱞᱮᱠᱟᱜᱮ᱾ ᱱᱚᱣᱟ ᱫᱚ ᱱᱮ ᱛᱩᱨᱩᱭ ᱪᱟᱸᱫᱚ ᱵᱷᱤᱛᱨᱤ ᱛᱮᱜᱮ ᱥᱟᱞᱠᱩ ᱵᱷᱟᱹᱜᱤ ᱞᱮᱠᱟᱭ ᱵᱩᱡᱽ ᱧᱟᱢ ᱜᱚᱫ ᱟᱠᱟᱫᱟ᱾ ᱚᱲᱟᱜ ᱨᱮ ᱢᱤᱫᱴᱟᱝ ᱯᱮᱲᱟᱭ ᱦᱮᱡ ᱟᱢ ᱠᱷᱟᱱ ᱞᱚᱴᱟ ᱫᱟᱜ ᱚᱰᱚᱠ ᱠᱟᱛᱮ ᱡᱚᱦᱟᱨ ᱵᱮᱣᱦᱟᱨ ᱠᱟᱛᱮ ᱟᱛᱟᱝ ᱫᱟᱨᱟᱢ ᱦᱩᱭᱩᱜᱼᱟ᱾ ᱱᱚᱜᱼᱚᱭ ᱱᱚᱝᱠᱟᱱ ᱠᱟᱹᱢᱤ ᱱᱩᱱ ᱫᱤᱱ ᱯᱟᱥ ᱚᱲᱟᱜ ᱨᱮᱱ ᱠᱩᱲᱤ ᱜᱤᱫᱽᱨᱟᱹ ᱦᱚᱦᱚ ᱟᱹᱜᱩ ᱠᱟᱛᱮᱭ ᱥᱩᱥᱟᱹᱨ ᱟᱹᱜᱩᱭᱮᱫᱟ᱾ ᱡᱚᱢᱟᱜ ᱧᱩᱣᱟᱜ ᱨᱮᱦᱚᱸ ᱥᱮᱛᱟᱜ ᱤᱥᱤᱱᱟᱜ ᱜᱮ ᱟᱹᱭᱩᱵ ᱫᱷᱟᱹᱵᱤᱡ ᱮ ᱡᱚᱢ ᱫᱟ᱾ ᱥᱟᱞᱠᱩ ᱞᱟᱹᱜᱤᱫ ᱵᱟᱹᱦᱩ ᱢᱤᱥᱨᱟᱛ ᱛᱟᱠᱚ ᱵᱟᱨ ᱯᱮ ᱴᱷᱮᱱ ᱧᱮᱞ ᱫᱚᱠᱚ ᱧᱮᱞ ᱵᱟᱲᱟ ᱞᱮᱫ ᱠᱚᱜᱮᱭᱟ, ᱢᱮᱱᱠᱷᱟᱱ ᱠᱩᱥᱤ ᱜᱮ ᱵᱟᱝ ᱠᱚ ᱠᱩᱥᱤᱜᱼᱟ᱾ ᱱᱚᱝᱠᱟᱱ ᱵᱟᱝ ᱠᱩᱥᱤ ᱧᱮᱞᱛᱮ ᱟᱛᱳ ᱨᱮᱱ ᱟᱹᱰᱤ ᱦᱚᱲ ᱜᱮ ᱴᱚᱴᱚᱥᱟ ᱠᱟᱛᱮ ᱥᱟᱞᱠᱩ ᱠᱚ ᱢᱮᱛᱟᱭᱟ, "ᱡᱟ ᱧᱮᱞ ᱦᱩᱭᱩᱜ ᱠᱟᱱᱟ ᱟᱢᱟᱜ ᱵᱟᱹᱦᱩ ᱵᱮᱯᱟᱨ ᱨᱮ, ᱢᱤᱥᱨᱟᱢ ᱛᱟᱠᱚᱣᱟᱜ ᱥᱚᱠ ᱟᱦᱞᱟᱫ ᱯᱩᱨᱟᱹᱣ ᱛᱮᱫᱚ ᱟᱢ ᱫᱚ ᱡᱟᱹᱱᱤᱡ ᱰᱟᱺᱜᱩᱣᱟᱹ ᱛᱮᱜᱮ ᱦᱟᱲᱟᱢᱚᱜ ᱦᱩᱭᱩᱜ ᱛᱟᱢᱟ᱾ ᱟᱨ ᱵᱚᱭᱮᱥ ᱠᱟᱛᱮᱢ ᱵᱟᱹᱦᱩ ᱡᱚᱝᱟ, ᱜᱤᱫᱽᱨᱟᱹ ᱦᱟᱨᱟ ᱛᱮᱜᱮᱢ ᱦᱟᱲᱟᱢ ᱩᱛᱟᱹᱨᱚᱜᱼᱟ᱾ ᱱᱤᱭᱟᱹ ᱡᱚᱱᱚᱢ ᱨᱮ ᱩᱱᱤ ᱜᱤᱫᱽᱨᱟᱹᱣᱟᱜ ᱫᱟᱲᱮ ᱫᱚ ᱡᱚᱢ ᱫᱚ ᱵᱟᱝ ᱦᱩᱭᱩᱜ ᱛᱟᱢᱟ᱾" ᱱᱚᱜᱼᱚᱭ ᱱᱚᱝᱠᱟᱱ ᱟᱹᱰᱤ ᱞᱮᱠᱟᱱ ᱠᱟᱛᱷᱟ᱾ ᱟᱛᱳ ᱨᱮᱱᱟᱜ ᱵᱟᱨᱭᱟ ᱰᱤ ᱛᱟᱞᱟᱢᱟᱞᱟ ᱨᱮ ᱥᱟᱞᱠᱩ ᱛᱟᱠᱚᱣᱟᱜ ᱪᱟᱹᱨᱤᱭᱟᱹ ᱠᱩᱱ ᱯᱩᱠᱷᱨᱤ, ᱯᱚᱭᱨᱟᱱᱤ ᱵᱟᱦᱟᱛᱮ ᱯᱩᱠᱷᱨᱤ ᱫᱚ ᱡᱮᱜᱮᱫ ᱡᱮᱜᱮᱫ ᱢᱟᱨᱥᱟᱞ ᱠᱚᱜᱼᱟ᱾ ᱚᱱᱟᱛᱮ ᱱᱚᱣᱟ ᱫᱚ ᱯᱚᱭᱨᱟᱱᱤ ᱯᱩᱠᱷᱨᱤ ᱦᱚᱸᱠᱚ ᱢᱮᱛᱟᱜᱼᱟ᱾ ᱟᱫᱚᱢ ᱡᱚᱦᱚᱜ ᱟᱲᱮ ᱦᱚᱨᱛᱮ ᱯᱟᱨᱚᱢ ᱪᱟᱞᱟᱜ ᱦᱚᱲ ᱦᱚᱸ ᱢᱤᱫ ᱰᱚᱸᱰᱮᱠ ᱛᱤᱸᱜᱩ ᱠᱟᱛᱮ ᱢᱚᱱᱮ ᱨᱟᱹᱥᱠᱟᱹ ᱠᱚ ᱠᱚᱭᱚᱜ ᱧᱮᱞᱟ᱾ ᱥᱟᱞᱠᱩ ᱛᱤᱠᱤᱱ ᱵᱮᱲᱟ ᱫᱤᱱᱟᱹᱢ ᱜᱮ ᱜᱷᱟᱴ ᱥᱩᱨ ᱟᱲᱮ ᱨᱮ ᱫᱩᱲᱩᱵ ᱠᱟᱛᱮ ᱦᱟᱹᱠᱩᱭ ᱵᱟᱹᱲᱥᱤ ᱠᱚᱣᱟ᱾ ᱦᱟᱱᱟ ᱴᱚᱞᱟ ᱨᱮᱱ ᱥᱩᱱᱤᱭᱟᱹ ᱠᱟᱹᱞᱤ ᱦᱚᱸ ᱚᱲᱟᱜ ᱨᱮᱱᱟᱜ ᱠᱟᱹᱢᱤ ᱠᱚ ᱥᱟᱹᱛ ᱠᱟᱛᱮ ᱫᱤᱱ ᱜᱮ ᱛᱤᱠᱤᱱ ᱵᱮᱲᱟ ᱛᱩᱯᱩᱱᱮ ᱦᱤᱡᱩᱜᱼᱟ᱾ ᱞᱩᱛᱩᱨ ᱛᱮᱭ ᱠᱟᱹᱞᱤ ᱦᱚᱛᱮᱡ ᱛᱮ ᱟᱛᱳ ᱨᱮᱱ ᱦᱚᱲ ᱚᱱᱦᱮᱞᱟ ᱮᱲᱟᱣ ᱢᱮᱫ ᱛᱮᱠᱚ ᱧᱮᱞᱮᱭᱟ᱾ ᱩᱱᱤ ᱥᱟᱶ ᱫᱚ ᱩᱱᱟᱹᱜ ᱵᱟᱝ ᱠᱚ ᱨᱚᱲ ᱵᱟᱲᱟᱭᱟ᱾ ᱥᱟᱞᱠᱩ ᱵᱟᱹᱲᱥᱤ ᱨᱮᱱᱟᱜ ᱯᱩᱦᱤ ᱥᱮᱫ ᱵᱟᱝ ᱠᱚᱭᱚᱜ ᱠᱟᱛᱮ ᱢᱟᱡᱷᱮ ᱢᱟᱡᱷᱮ ᱥᱩᱱᱤᱭᱟᱹ ᱥᱮᱫ ᱮ ᱠᱚᱭᱚᱜ ᱛᱷᱤᱨ ᱠᱚᱜᱼᱟ᱾ ᱮᱥᱮᱞ ᱩᱥᱩᱞ, ᱮᱛᱟᱝ ᱮᱛᱟᱝ ᱞᱩᱴᱤ, ᱴᱚᱲᱚᱜ ᱴᱚᱲᱚᱜ ᱢᱩ ᱨᱮ ᱯᱟᱱ ᱥᱟᱠᱟᱢ ᱥᱚᱱᱮᱨ ᱯᱩᱴᱠᱤ, ᱵᱮᱲᱟ ᱨᱮᱱᱟᱜ ᱛᱟᱨᱟᱥ ᱛᱮ ᱵᱤᱞᱤᱫ ᱵᱤᱞᱤᱫ ᱡᱷᱟᱞᱠᱟᱜᱼᱟ᱾ ᱞᱩᱛᱩᱨ ᱨᱮ ᱡᱷᱚᱨᱡᱷᱚᱨᱤ, ᱡᱟᱸᱜᱟ ᱨᱮ ᱛᱚᱲᱟ, ᱦᱚᱴᱚᱜ ᱥᱚᱵᱷᱟ ᱟᱠᱟᱱᱟ ᱨᱩᱯᱟᱹ ᱢᱟᱞᱟᱛᱮ᱾ ᱛᱚᱣᱟ ᱵᱟᱦᱟ ᱞᱟᱸᱫᱟᱭ ᱞᱮᱠᱟ ᱛᱮᱦᱮ ᱛᱮᱦᱮ ᱰᱟᱴᱟ, ᱛᱩᱞᱤ ᱛᱮ ᱚᱨ ᱟᱠᱟᱫ ᱞᱮᱠᱟ ᱢᱮᱫ ᱠᱩᱴᱤ ᱨᱮᱱᱟᱜ ᱩᱵ ᱛᱟᱭ᱾ ᱰᱟᱸᱰᱟ ᱡᱚᱠᱷᱟ ᱫᱷᱟᱹᱵᱤᱡ ᱫᱟᱯᱟᱞ ᱟᱠᱟᱫᱟᱭ ᱥᱟᱫᱚᱢ ᱪᱟᱣᱟᱨ ᱞᱮᱠᱟᱱ ᱩᱵ᱾ ᱥᱟᱹᱨᱤᱜᱮ, ᱱᱚᱣᱟ ᱦᱚᱲᱢᱚ ᱨᱮ ᱱᱩᱱᱟᱹᱜ ᱨᱩᱯ, ᱫᱚᱨᱭᱟ ᱨᱮᱱᱟᱜ ᱯᱚᱭᱨᱟᱱᱤ ᱵᱟᱦᱟ ᱞᱮᱠᱟᱜᱮ ᱡᱮᱜᱮᱫ ᱡᱮᱜᱮᱫᱚᱜ ᱠᱟᱱᱟ᱾ ᱦᱚᱭᱛᱮ ᱯᱚᱭᱨᱟᱱᱤ ᱫᱚᱞᱮᱜ ᱞᱮᱠᱟᱜᱮ ᱛᱟᱲᱟᱢ ᱛᱟᱭ᱾ ᱨᱩᱯ ᱨᱮᱱᱟᱜ ᱧᱮᱞ ᱡᱚᱝ ᱨᱮ ᱚᱠᱟ ᱥᱮᱡ ᱛᱮᱦᱚᱸ ᱚᱦᱚᱢ ᱵᱟᱪᱷᱟᱣ ᱠᱮᱭᱟ᱾ ᱱᱤᱪᱚᱞ ᱧᱤᱫᱟᱹ ᱵᱩᱨᱩ ᱠᱩᱪᱟᱹᱞ ᱨᱮᱱᱟᱜ ᱵᱟᱸᱫᱮᱞᱟ ᱜᱷᱟᱴ ᱨᱮ ᱵᱷᱚᱨ ᱛᱮᱨᱫᱮᱡ ᱢᱟᱨᱥᱟᱞ ᱨᱮᱢ ᱧᱮᱞ ᱞᱮᱠᱷᱟᱱ ᱢᱚᱱᱮ ᱜᱚᱫᱟᱢ ᱵᱚᱸᱜᱟ ᱠᱩᱲᱤ ᱜᱮ ᱡᱟᱹᱱᱤᱡ ᱮ ᱛᱩᱯᱩᱱ ᱠᱟᱱᱟ᱾ ᱪᱟᱸᱫᱚ ᱵᱚᱸᱜᱟ ᱱᱩᱱᱟᱹᱜ ᱨᱩᱯ ᱮ ᱮᱢ ᱟᱠᱟᱫᱮ ᱨᱮᱦᱚᱸ ᱠᱷᱟᱹᱞᱤ ᱞᱩᱛᱩᱨ ᱛᱮᱜᱮᱭ ᱠᱷᱟᱴᱚ ᱠᱮᱫᱮᱭᱟ ᱟᱨ ᱚᱱᱟᱛᱮ ᱫᱤᱥᱚᱢ ᱯᱮᱲᱟᱣᱟᱜ ᱢᱮᱫ ᱨᱮ ᱛᱟᱲᱟᱢ ᱜᱟᱸᱰᱮ ᱜᱮ ᱢᱮᱱᱟᱭᱟ᱾ ᱫᱤᱱᱟᱹᱢ ᱦᱤᱞᱳᱜ ᱯᱩᱠᱷᱨᱤ ᱜᱷᱟᱴ ᱨᱮ ᱧᱮᱯᱮᱞ ᱠᱚᱯᱮᱭᱚᱜ ᱛᱟᱞᱟᱨᱮ ᱵᱟᱹᱭ ᱵᱟᱹᱭ ᱛᱮ ᱫᱩᱞᱟᱹᱲ ᱫᱩᱯᱞᱟᱹᱲ ᱫᱚ ᱦᱮᱞᱠᱟᱣ ᱨᱟᱠᱟᱵ ᱮᱱᱟ᱾ ᱵᱟᱱᱟ ᱦᱚᱲᱟᱜ ᱢᱚᱱᱮ ᱢᱩᱸᱫᱤᱨ ᱨᱮ ᱵᱟᱱᱟ ᱦᱚᱲᱟᱜ ᱠᱷᱚᱯᱚᱡ ᱠᱟᱛᱷᱟ ᱵᱷᱤᱲ ᱮᱱᱟ᱾ ᱥᱟᱞᱠᱩ ᱵᱩᱡᱽ ᱠᱮᱫᱟᱭ, ᱯᱚᱴᱚᱢ ᱫᱟᱱᱟᱝ ᱵᱟᱦᱟ ᱞᱮᱠᱟ ᱥᱩᱱᱤᱭᱟᱹ ᱫᱚ ᱟᱹᱰᱤ ᱫᱟᱭᱟ ᱫᱩᱞᱟᱹᱲ ᱟᱫᱷᱟᱨᱟᱱ ᱦᱚᱲ ᱠᱟᱱᱟᱭ᱾ ᱱᱚᱣᱟ ᱫᱩᱞᱟᱹᱲ ᱢᱟᱭᱟ ᱠᱷᱚᱱ ᱜᱮ ᱢᱤᱫ ᱫᱤᱱ ᱟᱭᱟᱜ ᱚᱲᱟᱜ ᱨᱮᱱ ᱨᱟᱱᱤᱭᱟᱜ ᱴᱷᱟᱶ ᱮ ᱮᱢᱟ ᱫᱮᱭᱟ᱾ ᱱᱚᱣᱟ ᱠᱟᱛᱷᱟ ᱫᱚ ᱢᱤᱫ ᱜᱷᱟᱹᱲᱤᱡ ᱛᱮ ᱜᱚᱴᱟ ᱪᱟᱼᱯᱷᱟᱴᱟᱣ ᱜᱚᱫ ᱮᱱᱟ᱾ ᱟᱨᱦᱚᱸ ᱱᱟᱦᱟᱜ ᱢᱟ ᱢᱳᱵᱟᱭᱤᱞ ᱡᱩᱜᱽ, ᱢᱤᱫ ᱜᱷᱟᱹᱲᱤᱡ ᱛᱮ ᱢᱤᱫ ᱠᱚᱬ ᱨᱮᱱᱟᱜ ᱠᱟᱛᱷᱟ ᱟᱨ ᱢᱤᱫ ᱠᱚᱬ ᱨᱮ ᱛᱟᱠᱮᱨ ᱜᱚᱫᱚᱜᱼᱟ᱾ ᱠᱷᱚᱵᱚᱨ ᱟᱸᱡᱚᱢ ᱛᱚᱨᱟ ᱥᱟᱞᱠᱩ ᱨᱮᱱ ᱡᱷᱚᱛᱚᱢ ᱢᱤᱥᱨᱟᱹ ᱡᱷᱩᱱᱟ ᱡᱷᱩᱱᱤ ᱠᱚ ᱫᱟᱹᱲ ᱥᱮᱴᱮᱨ ᱮᱱᱟ ᱱᱩᱭ ᱠᱟᱹᱞᱤ ᱵᱟᱹᱦᱩ ᱚᱨ ᱚᱰᱚᱠᱮ ᱞᱟᱹᱜᱤᱫ᱾ ᱢᱮᱱᱠᱷᱟᱱ ᱥᱟᱞᱠᱩ ᱦᱮᱸᱠᱟᱛ ᱠᱟᱛᱮᱫ ᱢᱤᱥᱨᱟᱛ ᱛᱟᱠᱚᱭ ᱢᱮᱛᱟᱫ ᱠᱚᱣᱟ, "ᱢᱟᱹᱛᱠᱟᱹᱢ ᱵᱟᱹᱦᱩ ᱟᱞᱚᱯᱮ ᱡᱚᱴᱮᱫᱮᱭᱟ᱾ ᱤᱧᱟᱹᱜ ᱠᱩᱥᱤᱛᱮ ᱵᱟᱹᱦᱩᱧ ᱟᱹᱜᱩ ᱟᱠᱟᱫᱮᱭᱟ᱾ ᱠᱟᱹᱞᱤ ᱛᱟᱢ ᱠᱩᱝᱠᱤ ᱛᱟᱢ, ᱤᱧ ᱫᱚ ᱱᱩᱭ ᱟᱛᱮᱫ ᱜᱤᱧ ᱥᱚᱝᱥᱟᱨᱟ᱾" ᱵᱟᱹᱦᱩ ᱫᱚ ᱞᱩᱛᱩᱨ ᱛᱮᱜᱮᱭ ᱠᱟᱹᱞᱤᱭᱟ, ᱢᱚᱱᱮ ᱫᱚ ᱵᱟᱝ ᱠᱟᱹᱞᱤ ᱛᱟᱭᱟ᱾ ᱟᱹᱰᱤ ᱨᱤᱞᱟᱹᱢᱟᱞᱟ ᱯᱷᱟᱨᱪᱟ ᱜᱮ ᱛᱟᱭᱟ᱾ ᱟᱨ ᱟᱯᱮ ᱫᱩᱧ ᱜᱚᱝ ᱟᱠᱟᱫ ᱯᱮᱭᱟ, ᱱᱤᱛᱚᱜ ᱫᱚ ᱮᱴᱟᱜ ᱚᱲᱟᱜ ᱨᱮᱱ ᱦᱚᱲ ᱠᱟᱱᱟ ᱯᱮ᱾ ᱤᱧᱟᱹᱜ ᱚᱲᱟᱜ ᱨᱮ ᱵᱟᱦᱟ ᱥᱚᱦᱨᱟᱭ ᱨᱮ ᱱᱮᱣᱛᱟ ᱵᱟᱨᱛᱮᱞ ᱯᱮᱲᱟ ᱠᱟᱱ ᱛᱤᱧᱟᱹ ᱯᱮ᱾ ᱡᱮᱫᱤᱱ ᱠᱷᱚᱡᱽ ᱛᱚᱞᱟᱥ ᱠᱟᱛᱮᱫ ᱵᱟᱹᱧ ᱪᱟᱞ ᱵᱮᱣᱦᱟᱨ ᱫᱟᱲᱮᱭᱟᱯᱮᱭᱟ, ᱮᱱ ᱦᱤᱞᱳᱜ ᱯᱮ ᱢᱤᱛᱟᱹᱧᱟ᱾ ᱯᱤᱸᱰᱟᱹ ᱨᱮ ᱫᱩᱲᱩᱵ ᱠᱟᱛᱮᱫ ᱠᱟᱥᱟᱫ ᱠᱩᱥᱩᱫ ᱨᱟᱜ ᱵᱷᱟᱜᱟᱣ ᱠᱟᱛᱮᱫ ᱡᱷᱚᱛᱚ ᱢᱤᱥᱨᱟ ᱟᱯᱟᱱ ᱟᱹᱯᱤᱱ ᱚᱲᱟᱜ ᱠᱚ ᱨᱩᱣᱟᱹᱲ ᱮᱱᱟ᱾ ᱥᱚᱝᱥᱟᱨ ᱨᱮ ᱡᱷᱚᱛᱚᱢ ᱦᱚᱲᱜᱮ ᱟᱸᱥ ᱵᱚᱱ ᱫᱚᱦᱚᱭᱟ, ᱤᱧ ᱨᱮᱱ ᱦᱚᱯᱚᱱ ᱥᱮ ᱵᱚᱭᱦᱟ ᱫᱚ ᱧᱮᱞ ᱧᱮᱯᱮᱞ ᱠᱩᱥᱤ ᱠᱩᱥᱟᱹᱞ ᱠᱟᱛᱮᱫ ᱨᱟᱡᱚᱱ ᱵᱷᱟᱡᱚᱱ ᱱᱟᱯᱟᱭ ᱜᱩᱱᱮᱨ ᱵᱟᱹᱦᱩᱧ ᱟᱹᱜᱩᱣᱟᱭᱟ᱾ ᱢᱮᱱᱠᱷᱟᱱ ᱟᱹᱰᱤ ᱡᱚᱦᱚᱜ ᱜᱮ ᱱᱚᱝᱠᱟᱱ ᱩᱭᱦᱟᱹᱨ ᱫᱚ ᱵᱟᱝ ᱡᱚᱣᱟᱜᱼᱟ᱾ ᱩᱭᱦᱟᱹᱨ ᱟᱵᱚᱱ ᱢᱤᱫ ᱟᱨ ᱦᱩᱭᱩᱜᱼᱟ ᱟᱨ ᱢᱤᱫ᱾ ᱪᱟᱸᱫᱚ ᱵᱚᱸᱜᱟ ᱚᱠᱚᱭ ᱥᱟᱝ ᱚᱠᱚᱭᱟᱜ ᱡᱤᱭᱚᱱ ᱥᱤᱠᱲᱤ ᱡᱚᱲᱟᱣᱟ, ᱚᱱᱟ ᱫᱚ ᱚᱦᱚᱢ ᱞᱟᱹᱭ ᱠᱮᱭᱟ᱾ ᱟᱯᱱᱟᱨ ᱵᱟᱢ ᱠᱩᱥᱤᱜ ᱨᱮᱦᱚᱸ ᱚᱱᱟ ᱫᱚ ᱦᱩᱭᱩᱜ ᱜᱮᱭᱟ᱾ ᱚᱱᱟᱛᱮ ᱡᱚᱠᱷᱚᱱ ᱡᱚᱱᱚᱢ ᱛᱚᱠᱷᱚᱱ ᱞᱤᱠᱷᱚᱱ ᱢᱚᱱᱮ ᱵᱚᱫᱷᱟᱣ ᱠᱟᱛᱮ ᱥᱩᱞᱩᱠ ᱤᱛᱟᱹ ᱮᱨ ᱜᱮ ᱡᱚᱛᱷᱟᱛᱟ᱾ ᱟᱹᱰᱤ ᱡᱚᱦᱚᱜ ᱱᱚᱜᱼᱚᱭ ᱱᱚᱣᱟ ᱵᱟᱵᱚᱱ ᱵᱩᱡᱽ ᱛᱮ ᱟᱯᱱᱟᱨᱟᱜ ᱡᱩᱞᱩᱢ ᱡᱟᱹᱨᱤ ᱟᱵᱫᱟᱨ ᱡᱟᱹᱦᱤᱨ ᱠᱷᱟᱹᱛᱤᱨ ᱛᱮ ᱥᱚᱝᱥᱟᱨ ᱨᱮ ᱚᱥᱟᱱᱛᱤ ᱨᱮᱱᱟᱜ ᱥᱮᱸᱜᱮᱞ ᱡᱤᱭᱚᱱ ᱵᱷᱳᱨ ᱢᱚᱜᱚᱫ ᱢᱚᱜᱚᱫ ᱡᱩᱞᱩᱜᱼᱟ᱾ ᱦᱚᱲᱟᱜ ᱥᱚᱵᱷᱟᱵ ᱦᱚᱸ ᱪᱮᱫ ᱮᱢ ᱢᱮᱱᱟ, ᱟᱹᱛᱩ ᱨᱮᱱᱟᱜ ᱠᱩᱧ ᱰᱟᱹᱰᱤ ᱜᱷᱟᱴ ᱠᱚᱨᱮ ᱦᱚᱸ ᱚᱠᱛᱟ ᱮᱦᱚᱵ ᱮᱱᱟ᱾ ᱥᱮᱛᱟᱜ ᱥᱤᱸᱜᱟᱹᱲ ᱨᱚᱲ ᱱᱤᱥᱲᱟᱹᱣ ᱨᱮᱱᱟᱜ ᱰᱷᱟᱠ ᱰᱷᱳᱞ ᱠᱚ ᱯᱤᱴᱟᱹᱣ ᱮᱫᱟ᱾ ᱪᱮᱫ ᱵᱮᱡᱟᱨ ᱛᱮᱪᱚᱝ ᱠᱩᱲᱤ ᱠᱚ ᱞᱩᱴᱤ ᱪᱚᱭᱞᱩ ᱠᱟᱛᱮᱫ ᱢᱚᱪᱟ ᱜᱚᱛᱮ ᱟᱛᱮᱫ ᱟᱹᱰᱤ ᱥᱟᱭᱜᱟᱫ ᱜᱮᱠᱚ ᱨᱚᱨᱚᱲ ᱠᱟᱱᱟ, ᱢᱚᱪᱟ ᱠᱚ ᱪᱷᱚᱭᱞᱟᱝ ᱵᱟᱲᱟᱭᱮᱫ ᱛᱟᱠᱚᱣᱟ᱾ ᱢᱮᱢᱮᱱ ᱠᱟᱱᱟ ᱠᱚ, ᱦᱮᱸᱫᱟ ᱵᱷᱟᱞᱟ, ᱱᱩᱢᱤᱱ ᱢᱟᱨᱟᱝ ᱫᱤᱥᱚᱢ ᱨᱮ ᱱᱟᱯᱟᱭ ᱱᱟᱯᱟᱭ ᱠᱩᱲᱤ ᱛᱟᱦᱮᱱ ᱛᱩᱞᱩᱡ ᱩᱱᱤ ᱠᱟᱞᱤ ᱥᱚᱱᱨᱟᱝ ᱴᱷᱮᱱ ᱜᱮ ᱢᱮᱫ ᱫᱚ ᱴᱷᱟᱝ ᱮᱱ ᱛᱟᱢᱟ᱾ ᱚᱱᱟ ᱛᱮᱠᱚ ᱢᱮᱱᱟ, ᱠᱚᱲᱟ ᱦᱚᱯᱚᱱᱟᱜ ᱫᱚ ᱢᱮᱫ ᱛᱟᱦᱮᱱ ᱛᱩᱞᱩᱡ ᱢᱮᱫ ᱵᱟᱹᱱᱩᱜ ᱛᱟᱠᱚᱣᱟ, ᱢᱮᱫ ᱨᱮᱫᱚ ᱯᱚᱰᱚ ᱡᱚ ᱟᱠᱚᱣᱟ᱾ ᱛᱤᱱᱟᱹᱜ ᱞᱮᱠᱟᱱ ᱫᱷᱩᱥᱟᱹᱣ ᱠᱟᱛᱷᱟ! ᱡᱷᱚᱯᱚᱞ ᱟᱡ ᱢᱟᱢᱟ ᱱᱚᱱᱫᱚ ᱦᱟᱲᱟᱢ ᱠᱩᱭᱞᱟᱹᱯᱟᱞ ᱦᱟᱴ ᱨᱮ ᱥᱟᱞᱠᱩ ᱟᱡ ᱢᱟᱢᱟ ᱥᱟᱶ ᱮ ᱧᱟᱯᱟᱢ ᱮᱱ ᱠᱷᱟᱱ ᱥᱟᱞᱠᱩᱣᱟᱜ ᱠᱟᱛᱷᱟᱭ ᱟᱸᱡᱚᱢ ᱟᱫᱮᱭᱟ᱾ ᱟᱡ ᱢᱟᱢᱟ ᱢᱤᱫ ᱫᱤᱱ ᱯᱷᱳᱱ ᱛᱮᱜᱮ ᱥᱟᱞᱠᱩᱭ ᱢᱮᱛᱟᱭ ᱠᱟᱱᱟ, "ᱵᱷᱟᱹᱜᱽᱱᱟᱹ ᱦᱳ, ᱟᱸᱡᱚᱢ ᱠᱤᱫᱟᱹᱧ ᱵᱟᱹᱦᱩᱢ ᱟᱹᱜᱩ ᱟᱠᱟᱫᱮᱭᱟ ᱥᱮ ᱪᱮᱫ?" ᱵᱷᱟᱹᱜᱽᱱᱟᱹ ᱦᱚᱸᱭ ᱢᱮᱱ ᱜᱚᱫ ᱠᱮᱫᱟ, "ᱦᱳᱭ ᱦᱳ ᱢᱟᱢᱟ, ᱟᱹᱜᱩ ᱟᱠᱟᱫᱮᱭᱟᱹᱧ᱾ ᱟᱫᱚ ᱛᱤᱱᱟᱹᱜ ᱫᱤᱱ ᱱᱤᱡᱮᱛᱮ ᱤᱥᱤᱱ ᱵᱟᱥᱟᱝ ᱠᱟᱛᱮᱢ ᱡᱚᱢᱟ? ᱚᱲᱟᱜ ᱠᱚᱦᱚᱸ ᱪᱷᱚᱸᱪ ᱪᱷᱚᱲᱟ ᱡᱮᱨᱮᱲ ᱡᱚᱞᱚᱢ ᱵᱟᱝᱛᱮ ᱧᱤᱨ ᱜᱤᱰᱤ ᱞᱮᱠᱟ ᱧᱮᱞᱚᱜ ᱠᱟᱱᱟ᱾ ᱚᱱᱟ ᱠᱚ ᱵᱩᱡᱽ ᱠᱟᱛᱮᱧ ᱟᱹᱜᱩ ᱜᱚᱫ ᱠᱮᱫᱮᱭᱟ᱾" ᱢᱟᱢᱚᱛ ᱛᱮᱫ ᱮ ᱢᱮᱱ ᱜᱚᱫ ᱠᱮᱫᱟ, "ᱴᱷᱤᱠ ᱜᱮᱢ ᱠᱟᱹᱢᱤ ᱠᱟᱫᱟ ᱦᱳ᱾ ᱛᱟᱦᱞᱮ ᱦᱳ ᱵᱷᱟᱹᱜᱽᱱᱟᱹ, ᱜᱟᱯᱟ ᱜᱮ ᱵᱟᱹᱦᱩ ᱧᱮᱞᱤᱧ ᱪᱟᱞᱟᱜᱼᱟ᱾" ᱵᱷᱟᱹᱜᱽᱱᱟᱹ ᱦᱚᱸᱭ ᱢᱮᱱ ᱜᱚᱫ ᱠᱮᱫᱟ, "ᱦᱮᱸ ᱦᱳ, ᱦᱤᱡᱩᱜ ᱢᱮ᱾" ᱢᱟᱢᱟ ᱟᱨᱦᱚᱸᱭ ᱢᱮᱱ ᱜᱚᱫ ᱠᱮᱫᱟ, "ᱤᱭᱟᱹ ᱦᱳ ᱵᱷᱟᱹᱜᱽᱱᱟᱹ, ᱦᱩᱲᱩ ᱢᱟᱹᱨᱤᱪ ᱫᱚᱢᱮ ᱪᱟᱨᱟ ᱟᱠᱟᱱᱟ, ᱢᱤᱫᱴᱟᱝ ᱜᱟᱱᱤᱧ ᱤᱫᱤ ᱛᱚᱨᱟ ᱟᱢᱟ ᱠᱤ?" ᱵᱷᱟᱹᱜᱽᱱᱟᱹ ᱦᱚᱸᱭ ᱢᱮᱱ ᱜᱚᱫ ᱠᱮᱫᱟ, "ᱦᱮᱸ ᱦᱳ ᱢᱟᱢᱟ, ᱟᱹᱜᱩ ᱛᱚᱨᱟᱭ ᱢᱮ, ᱨᱟᱪᱟᱨᱮ ᱫᱟᱜ ᱫᱩᱞ ᱴᱷᱮᱱᱤᱧ ᱨᱚᱦᱚᱭᱟ᱾" ᱫᱚᱥᱟᱨ ᱦᱤᱞᱳᱜ ᱛᱤᱠᱤᱱ ᱟᱹᱪᱩᱨ ᱛᱮᱜᱮ ᱢᱟᱢᱟ ᱫᱚᱭ ᱥᱮᱴᱮᱨ ᱮᱱᱟ ᱥᱟᱞᱠᱩ ᱵᱷᱟᱹᱜᱽᱱᱟᱹ ᱴᱷᱮᱱ᱾ ᱢᱟᱢᱟ ᱧᱮᱞ ᱠᱟᱛᱮ ᱥᱟᱞᱠᱩ ᱟᱡ ᱵᱟᱹᱦᱩ ᱥᱩᱱᱤᱭᱟᱹᱭ ᱢᱮᱛᱟᱭ ᱠᱟᱱᱟ, "ᱮ ᱜᱳ, ᱢᱟᱢᱟᱭ ᱦᱮᱡ ᱟᱠᱟᱱᱟ, ᱯᱟᱨᱠᱚᱢ ᱚᱰᱚᱠ ᱢᱮᱥᱮ᱾" ᱥᱩᱱᱤᱭᱟᱹ ᱫᱚ ᱢᱟᱛᱠᱚᱢ ᱜᱷᱮᱸᱴ ᱠᱟᱛᱮᱭ ᱚᱰᱚᱠ ᱜᱚᱫ ᱮᱱᱟ ᱟᱨᱮ ᱢᱮᱱ ᱠᱮᱫᱟ, "ᱱᱮ ᱜᱳ ᱢᱟᱢᱟ, ᱮᱢᱟᱭ ᱢᱮ᱾" ᱥᱟᱞᱠᱩ ᱫᱚ ᱡᱳᱨ ᱛᱮᱭ ᱢᱮᱱ ᱜᱚᱫ ᱠᱮᱫᱟ, "ᱢᱟᱛᱠᱚᱢ ᱫᱚ ᱵᱟᱝ ᱜᱳ, ᱯᱟᱨᱠᱚᱢ ᱚᱰᱚᱠ ᱢᱮ, ᱢᱟᱢᱟᱭ ᱫᱩᱲᱩᱵᱼᱟ᱾" ᱥᱩᱱᱤᱭᱟᱹᱭ ᱢᱮᱱ ᱜᱚᱫ ᱠᱮᱫᱟ, "ᱳ ᱡᱟᱞᱟ, ᱤᱧ ᱫᱩᱧ ᱟᱸᱡᱚᱢ ᱠᱮᱫᱟ ᱢᱟᱛᱠᱚᱢ ᱟᱹᱜᱩᱢ ᱢᱤᱛᱟᱹᱧ ᱠᱟᱱᱟ, ᱢᱟᱢᱟᱭ ᱤᱫᱤᱭᱟ᱾ ᱦᱟᱯᱮ ᱯᱟᱨᱠᱚᱢᱤᱧ ᱟᱹᱜᱩ ᱞᱮᱜᱮ᱾" ᱢᱟᱢᱟᱭ ᱢᱮᱱ ᱜᱚᱫ ᱠᱮᱫᱟ, "ᱵᱷᱟᱹᱜᱽᱱᱟᱹ ᱦᱳ, ᱵᱟᱹᱦᱩ ᱫᱚ ᱧᱮᱞ ᱡᱚᱝ ᱛᱮᱭ ᱪᱚᱨᱚᱠ ᱜᱮᱭᱟ, ᱛᱚᱵᱮ..." ᱥᱟᱞᱠᱩ ᱠᱟᱛᱷᱟ ᱟᱛᱟᱝ ᱠᱟᱛᱮᱭ ᱢᱮᱱ ᱜᱚᱫ ᱠᱮᱫᱟ, "ᱦᱳᱭ ᱦᱳ ᱢᱟᱢᱟ, ᱦᱚᱲ ᱫᱚᱭ ᱴᱷᱤᱠ ᱜᱮᱭᱟ, ᱛᱚᱵᱮ ᱮᱱᱮ ᱞᱩᱛᱩᱨ ᱛᱮᱜᱮ ᱠᱷᱟᱴᱚᱭᱮᱱᱟ᱾ ᱟᱹᱰᱤ ᱡᱳᱨ ᱧᱚᱜ ᱛᱮ ᱢᱮᱛᱟᱭ ᱦᱩᱭᱩᱜᱼᱟ, ᱛᱚᱵᱮᱭᱮᱱᱟᱭ ᱟᱸᱡᱚᱢ ᱧᱟᱢᱟ᱾" ᱡᱚᱦᱟᱨ ᱵᱮᱵᱷᱟᱨ ᱦᱩᱭᱮᱱ ᱠᱷᱟᱱ ᱥᱟᱞᱠᱩ ᱵᱟᱹᱦᱩ ᱛᱟᱭᱮ ᱢᱮᱛᱟᱭ ᱠᱟᱱᱟ, "ᱮ ᱜᱳ, ᱛᱷᱟᱢᱟᱠᱩᱨ ᱥᱮᱸᱜᱮᱞ ᱚᱰᱚᱠ ᱜᱚᱫ ᱟᱹᱞᱤᱧ ᱢᱮᱥᱮ, ᱢᱟᱢᱟ ᱛᱟᱹᱞᱤᱧ ᱯᱩᱸᱜᱤ ᱠᱚᱞᱤᱧ ᱧᱩᱭᱟ᱾" ᱥᱩᱱᱤᱭᱟᱹ ᱫᱚ ᱪᱟᱱᱟᱪᱩᱨ ᱟᱨ ᱟᱯᱮᱞ ᱟᱹᱜᱩ ᱠᱟᱛᱮᱭ ᱦᱮᱡ ᱮᱱᱟ᱾ ᱚᱱᱟ ᱧᱮᱞᱛᱮ ᱥᱟᱞᱠᱩ ᱡᱳᱨ ᱛᱮᱭ ᱢᱮᱱ ᱜᱚᱫ ᱠᱮᱫᱟ, "ᱪᱟᱱᱟᱪᱩᱨ ᱫᱚ ᱵᱟᱝ ᱜᱳ, ᱛᱟᱢᱟᱠᱷᱩᱨ ᱟᱹᱜᱩᱭ ᱢᱮ, ᱟᱯᱮᱞ ᱫᱚ ᱵᱟᱝ, ᱥᱮᱸᱜᱮᱞ ᱟᱹᱜᱩᱭᱤᱧ ᱢᱮᱛᱟᱢ ᱠᱟᱱᱟ, ᱢᱟᱢᱟ ᱯᱩᱸᱜᱤᱧ ᱵᱮᱱᱟᱣ ᱟᱭᱟ᱾" "ᱳ ᱦᱟᱭ ᱦᱟᱭ, ᱤᱧ ᱫᱩᱧ ᱟᱸᱡᱚᱢ ᱠᱮᱫᱟ ᱪᱟᱱᱟᱪᱩᱨ ᱟᱨ ᱟᱯᱮᱞ ᱢᱟᱢᱟᱭ ᱡᱚᱢᱟ, ᱚᱱᱟᱛᱤᱧ ᱟᱹᱜᱩᱭᱮᱫᱟ᱾ ᱦᱮᱸ, ᱱᱤᱛ ᱜᱤᱧ ᱟᱹᱜᱩ ᱟᱵᱮᱱ ᱠᱟᱱᱟ᱾" ᱵᱷᱟᱹᱜᱽᱱᱟᱹ ᱯᱩᱸᱜᱤ ᱠᱚ ᱵᱮᱱᱟᱣ ᱠᱟᱛᱮ ᱢᱟᱢᱟᱭ ᱪᱟᱞ ᱟᱫᱮᱭᱟ ᱟᱨᱮ ᱢᱮᱛᱟᱭ ᱠᱟᱱᱟ, "ᱢᱟᱢᱟ ᱦᱳ, ᱵᱟᱹᱦᱩ ᱫᱚ ᱠᱟᱹᱞᱤ ᱫᱚᱭ ᱠᱟᱹᱞᱤ ᱜᱮᱭᱟ, ᱛᱚᱵᱮ ᱫᱚᱢᱮᱭ ᱠᱟᱹᱢᱤᱭᱟ, ᱚᱱᱟᱛᱤᱧ ᱠᱩᱥᱤᱭᱟᱠᱟᱱᱟ᱾" ᱢᱟᱢᱟ ᱚᱱᱟ ᱧᱤᱫᱟᱹ ᱫᱚᱭ ᱵᱟᱥᱟᱭᱮᱱᱟ᱾ ᱥᱮᱛᱟᱜ ᱵᱮᱲᱟ ᱦᱩᱛᱩᱢ ᱯᱷᱟᱨᱪᱟ ᱠᱟᱛᱮ ᱯᱤᱸᱰᱟᱹ ᱨᱮᱱᱟᱜ ᱯᱟᱨᱠᱚᱢ ᱨᱮᱭ ᱫᱩᱲᱩᱵ ᱟᱠᱟᱱᱟ᱾ ᱦᱚᱞᱟᱭ ᱤᱫᱤ ᱛᱚᱨᱟ ᱞᱮᱫ ᱢᱟᱹᱨᱤᱪ ᱫᱟᱨᱮ ᱫᱚ ᱵᱷᱟᱹᱜᱽᱱᱟᱹᱛ ᱵᱟᱹᱦᱩ ᱜᱮ ᱫᱟᱜ ᱫᱩᱞ ᱴᱷᱮᱱᱮ ᱨᱚᱦᱚᱭ ᱦᱚᱪᱚ ᱞᱮᱫᱮᱭᱟ᱾ ᱦᱚᱞᱟ ᱛᱟᱨᱟᱥᱤᱧ ᱥᱮᱡ ᱫᱚ ᱜᱚᱥᱚ ᱛᱮ ᱞᱟᱲᱠᱩᱡ ᱜᱮ ᱧᱮᱞᱚᱜ ᱠᱟᱱ ᱛᱟᱦᱮᱸᱫ᱾ ᱛᱮᱦᱮᱧ ᱥᱮᱛᱟᱜ ᱫᱚ ᱟᱹᱰᱤ ᱪᱮᱴᱷᱟ ᱧᱚᱜ ᱜᱮ ᱧᱮᱞ ᱮᱱᱟ᱾ ᱚᱱᱟ ᱢᱟᱹᱨᱤᱪ ᱫᱟᱨᱮ ᱥᱮᱫ ᱠᱚᱭᱚᱜ ᱠᱟᱛᱮ ᱵᱷᱟᱹᱜᱽᱱᱟᱹᱛ ᱵᱟᱹᱦᱩᱭ ᱢᱮᱛᱟᱭ ᱠᱟᱱᱟ, "ᱵᱟᱹᱦᱩ ᱜᱳ, ᱛᱮᱦᱮᱧ ᱥᱮᱛᱟᱜ ᱫᱚ ᱵᱷᱟᱹᱞᱤ ᱞᱮᱠᱟ ᱧᱮᱞᱚᱜ ᱠᱟᱱ ᱛᱟᱵᱤᱱᱟ᱾" ᱵᱷᱟᱹᱜᱽᱱᱟᱹᱛ ᱵᱟᱹᱦᱩ ᱫᱚ ᱢᱟᱢᱟ ᱥᱮᱫ ᱠᱚᱭᱚᱜ ᱨᱟᱠᱟᱵ ᱠᱟᱛᱮ ᱨᱟᱪᱟᱨᱮ ᱛᱤᱨᱩᱵ ᱠᱟᱛᱮᱭ ᱫᱩᱲᱩᱵ ᱮᱱᱛᱮ ᱦᱟᱹᱣ ᱦᱟᱹᱣ ᱨᱟᱨᱟᱜ ᱮ ᱮᱦᱚᱵ ᱮᱱᱟ᱾ ᱥᱟᱞᱠᱷᱩ ᱫᱚᱭ ᱢᱮᱛᱟᱭ ᱠᱟᱱᱟ, "ᱪᱮᱫ ᱮᱢ ᱪᱤᱠᱟᱹᱭᱮᱱᱟ ᱜᱳ, ᱨᱟᱨᱟᱜ ᱮᱢ ᱮᱦᱚᱵ ᱮᱱ ᱫᱚ?" ᱥᱩᱱᱤᱭᱮ ᱢᱮᱱ ᱮᱫᱟ, "ᱵᱟᱢ ᱟᱸᱡᱚᱢ ᱞᱮᱫᱟ? ᱢᱟᱢᱟᱭ ᱢᱤᱛᱟᱹᱧ ᱠᱟᱱᱟ, ᱛᱮᱦᱮᱧ ᱫᱚ ᱥᱮᱛᱟ ᱵᱷᱩᱞᱤ ᱞᱮᱠᱟ ᱵᱮᱱ ᱧᱮᱞᱚᱜ ᱠᱟᱱᱟ᱾ ᱵᱟᱝ ᱮ ᱠᱩᱥᱤᱭᱟᱹᱧᱟ, ᱱᱚᱝᱠᱟ ᱫᱚ ᱪᱟᱜ ᱮ ᱢᱤᱛᱟᱹᱧᱟ?" ᱥᱟᱞᱠᱩ ᱞᱩᱛᱩᱨ ᱥᱩᱨ ᱨᱮ ᱡᱳᱨ ᱛᱮᱭ ᱢᱮᱛᱟᱭ ᱠᱟᱱᱟ, "ᱥᱮᱛᱟ ᱵᱷᱩᱞᱤ ᱫᱚ ᱵᱟᱭ ᱢᱮᱛᱟᱢ ᱠᱟᱱᱟ ᱜᱳ, ᱦᱚᱞᱟ ᱢᱟᱡᱟᱱ ᱡᱟᱦᱟᱸ ᱜᱚᱥᱚ ᱜᱚᱥᱚ ᱢᱟᱹᱨᱤᱪ ᱫᱟᱨᱮᱢ ᱨᱚᱦᱚᱭ ᱞᱮᱫᱟ, ᱚᱱᱟ ᱧᱮᱞ ᱠᱟᱛᱮᱭ ᱢᱮᱱ ᱮᱫᱟ, ᱵᱟᱹᱦᱩ ᱜᱳ, ᱛᱮᱦᱮᱧ ᱥᱮᱛᱟᱜ ᱫᱚ ᱵᱷᱟᱹᱞᱤ ᱞᱮᱠᱟ ᱧᱮᱞᱚᱜ ᱠᱟᱱ ᱛᱟᱵᱮᱱᱟ᱾" ᱥᱩᱱᱤᱭᱮ ᱢᱮᱱ ᱜᱚᱫ ᱠᱮᱫᱟ, "ᱦᱟᱭ ᱦᱟᱭ, ᱱᱚᱝᱠᱟᱱ ᱠᱟᱛᱷᱟ! ᱮ ᱢᱟᱢᱟ, ᱤᱠᱟᱹ ᱠᱟᱹᱞᱤᱧ ᱵᱮᱱ, ᱟᱹᱰᱤ ᱢᱟᱨᱟᱝ ᱞᱤᱧ ᱵᱷᱩᱞ ᱜᱚᱫ ᱠᱮᱫᱟ᱾ ᱟᱹᱞᱤᱧ ᱫᱚ ᱟᱫᱚ ᱛᱷᱤᱨ ᱱᱚᱯᱚᱲ ᱠᱚᱜᱼᱟ ᱞᱤᱧ᱾" ᱢᱟᱢᱟ ᱫᱚ ᱱᱚᱣᱟ ᱠᱟᱛᱷᱟ ᱟᱸᱡᱚᱢ ᱠᱟᱛᱮ ᱦᱟᱭ ᱴᱟᱴᱠᱟ ᱵᱷᱟᱹᱲᱩᱢᱵᱷᱟᱜ ᱟᱛᱮ ᱢᱮᱞᱮ ᱢᱮᱞᱮ ᱠᱚᱭᱚᱜ ᱛᱷᱤᱨ ᱠᱟᱛᱮ ᱢᱚᱱᱮ ᱢᱚᱱᱮ ᱛᱮᱭ ᱢᱮᱱ ᱡᱚᱝ ᱠᱟᱱᱟ, "ᱱᱩᱭ ᱵᱟᱹᱦᱩ ᱫᱚ ᱱᱩᱱᱟᱹᱜ ᱜᱮᱭ ᱠᱟᱹᱞᱤᱭᱟ, ᱢᱤᱫ ᱠᱟᱛᱷᱟ ᱨᱮ ᱟᱨ ᱢᱤᱫ ᱮ ᱟᱸᱡᱚᱢᱮᱫ ᱫᱚ᱾ ᱩᱦᱩᱸ, ᱟᱫᱚ ᱱᱚᱰᱮ ᱫᱚ ᱛᱟᱦᱮᱸ ᱵᱟᱝ ᱜᱟᱱᱚᱜᱼᱟ᱾" ᱵᱷᱟᱹᱜᱽᱱᱟᱹᱭ ᱢᱮᱛᱟᱭ ᱠᱟᱱᱟ, "ᱵᱷᱟᱹᱜᱽᱱᱟᱹ ᱦᱳ, ᱫᱮᱱ ᱪᱷᱟᱛᱟ ᱠᱚ ᱚᱰᱚᱠ ᱜᱚᱫ ᱟᱹᱧ ᱢᱮ, ᱟᱫᱚ ᱢᱤᱫ ᱰᱚᱸᱰᱮ ᱠᱷᱚᱱ ᱱᱚᱰᱮ ᱫᱚ ᱛᱟᱦᱮᱱ ᱵᱟᱝ ᱜᱟᱱᱚᱜᱼᱟ᱾ ᱛᱟᱦᱮᱸ ᱞᱮᱱᱠᱷᱟᱱᱤᱧ ᱤᱧ ᱧᱩᱛᱩᱢ ᱛᱮ ᱟᱨᱦᱚᱸ ᱛᱤᱱᱟᱹᱜ ᱵᱟᱹᱲᱤᱡ ᱵᱟᱵ ᱡᱮ ᱛᱟᱺᱜᱤ ᱨᱮ ᱢᱮᱱᱟᱜᱼᱟ, ᱚᱱᱟ ᱨᱮᱱᱟᱜ ᱠᱤ ᱴᱷᱤᱠ ᱢᱮᱱᱟᱜᱼᱟ?" ᱵᱷᱟᱹᱜᱽᱱᱟᱹᱭ ᱢᱮᱱ ᱜᱚᱫ ᱠᱮᱫᱟ, "ᱢᱟᱢᱟ, ᱵᱟᱹᱦᱩ ᱫᱚᱭ ᱠᱟᱹᱞᱤ ᱜᱮᱭᱟ, ᱤᱧ ᱛᱚᱧ ᱵᱩᱡᱷᱟᱹᱣᱟ᱾" "ᱵᱟᱝᱟ ᱵᱷᱟᱹᱜᱽᱱᱟᱹ, ᱟᱫᱚ ᱵᱟᱹᱧ ᱛᱟᱦᱮᱱᱟ᱾ ᱵᱷᱟᱹᱞᱤ ᱞᱮᱠᱟ ᱛᱟᱦᱮᱱ ᱵᱮᱱ, ᱛᱷᱩᱢᱤᱧ ᱮᱢᱟ ᱵᱮᱱ ᱠᱟᱱᱟ᱾ ᱵᱟᱹᱦᱩ ᱫᱚ ᱥᱚᱝᱥᱟᱨ ᱠᱟᱹᱢᱤ ᱞᱟᱦᱟᱭ ᱨᱮ ᱵᱷᱟᱹᱜᱤ ᱴᱷᱤᱠ ᱟᱹᱨᱤ ᱟᱨ ᱟᱹᱱ ᱫᱚᱭ ᱵᱟᱲᱟᱭᱟ᱾" ᱚᱱᱟ ᱠᱟᱛᱷᱟ ᱟᱸᱡᱚᱢ ᱛᱮ ᱥᱩᱱᱤᱭᱟᱹ ᱫᱚ ᱨᱟᱹᱜᱤ ᱛᱮ ᱡᱚᱱᱚᱜ ᱥᱟᱵ ᱠᱟᱛᱮ ᱫᱟᱹᱲ ᱵᱮᱨᱮᱫ ᱠᱟᱛᱮ ᱢᱮᱱ ᱠᱮᱫᱟ, "ᱪᱮᱫ ᱵᱤᱱ ᱢᱮᱱ ᱠᱮᱫᱟ? ᱰᱟᱹᱱ ᱞᱤᱧ ᱵᱟᱲᱟᱭᱟ?" ᱥᱟᱞᱠᱩ ᱫᱚ ᱡᱳᱨ ᱛᱮ ᱢᱮᱱ ᱜᱚᱫ ᱠᱮᱫᱟᱭ, "ᱪᱷᱤ, ᱪᱷᱤ, ᱟᱢ ᱫᱚ ᱠᱟᱹᱞᱤ ᱫᱚ, ᱛᱷᱤᱨᱚᱜ ᱢᱮᱥᱮ᱾ ᱰᱟᱹᱱ ᱫᱚ ᱵᱟᱭ ᱢᱮᱛᱟᱢ ᱠᱟᱱᱟ, ᱢᱮᱱ ᱮᱫᱟᱭ ᱥᱚᱝᱥᱟᱨ ᱠᱟᱹᱢᱤ ᱞᱟᱦᱟᱭ ᱨᱮ ᱵᱷᱟᱹᱜᱤ ᱟᱹᱨᱤ ᱟᱨ ᱟᱹᱱ ᱮᱢ ᱵᱟᱰᱟᱭᱟ᱾ ᱟᱢ ᱟᱛᱮᱫ ᱫᱚ ᱟᱹᱰᱤ ᱡᱟᱞᱟ᱾" ᱢᱟᱢᱟᱭ ᱧᱮᱞ ᱠᱮᱫᱟ, ᱟᱫᱚ ᱢᱤᱫ ᱜᱷᱟᱹᱲᱤᱡ ᱦᱚᱸ ᱱᱚᱰᱮ ᱛᱟᱦᱮᱸ ᱫᱚ ᱩᱪᱤᱛ ᱵᱟᱝ ᱦᱩᱭᱩᱜᱼᱟ᱾ ᱛᱟᱦᱮᱸ ᱢᱟᱱᱮ ᱜᱮ ᱵᱤᱯᱚᱫ᱾ ᱚᱲᱟᱜ ᱨᱮ ᱫᱟᱹᱲ ᱵᱚᱞᱚ ᱠᱟᱛᱮ ᱪᱷᱟᱛᱟ ᱦᱮᱨᱢᱮᱫ ᱠᱟᱛᱮᱭ ᱫᱟᱹᱲ ᱚᱰᱚᱠ ᱮᱱᱟ ᱟᱨᱮ ᱢᱮᱱ ᱠᱮᱫᱟ, "ᱵᱷᱟᱹᱜᱽᱱᱟᱹ ᱦᱳ, ᱢᱟ ᱟᱫᱚ ᱴᱟᱴᱟ, ᱛᱟᱲᱟᱢ ᱠᱤᱫᱟᱹᱧ᱾ ᱵᱟᱵᱵᱟᱨᱮ, ᱡᱟ ᱵᱟᱹᱦᱩᱢ ᱡᱩᱴᱟᱹᱣ ᱟᱠᱟᱱᱟ, ᱵᱷᱟᱹᱜᱽᱜᱤᱥ ᱥᱩᱨ ᱨᱮᱢ ᱛᱟᱦᱮᱸ ᱠᱟᱱᱛᱮ ᱵᱟᱧᱪᱟᱣ ᱮᱱᱟᱹᱧ᱾ ᱵᱟᱢ ᱟᱸᱡᱚᱢ ᱞᱮᱠᱷᱟᱱ ᱱᱚᱝᱠᱟᱱ ᱠᱟᱛᱷᱟ ᱨᱮᱫᱚ ᱟᱢ ᱜᱮᱢ ᱫᱟᱞ ᱛᱩᱞᱟᱹᱢ ᱠᱤᱧᱟ ᱦᱳ᱾ ᱢᱟᱢᱟ ᱵᱷᱟᱹᱜᱽᱱᱟᱹ ᱞᱟᱝ ᱛᱟᱯᱟᱢ ᱜᱚᱯᱚᱡ ᱠᱚᱜᱼᱟ᱾" ᱢᱮᱱ ᱢᱮᱱᱛᱮ ᱠᱩᱞᱦᱤ ᱫᱩᱣᱟᱹᱨ ᱛᱮ ᱠᱷᱟᱹᱲᱭᱟᱹ ᱚᱰᱚᱠ ᱠᱮᱫᱮ ᱞᱮᱠᱟᱭ ᱯᱷᱟᱱᱴᱤᱞ ᱚᱰᱚᱠ ᱮᱱᱟ᱾ ᱥᱟᱞᱠᱩ ᱛᱟᱭᱱᱚᱢ ᱥᱮᱡ ᱠᱷᱚᱱᱮ ᱦᱚᱦᱚᱭᱮᱫᱟ, "ᱦᱟᱯᱮ ᱢᱟᱢᱟ, ᱦᱟᱯᱮ ᱢᱟᱢᱟ, ᱛᱤᱸᱜᱩ ᱞᱮᱱ ᱢᱮ ᱦᱳ, ᱫᱟᱠᱟ ᱡᱚᱢ ᱛᱚᱨᱟᱭ ᱢᱮ, ᱢᱟᱢᱟᱭ ᱢᱮᱱ ᱜᱚᱫ ᱠᱮᱫᱟ᱾" "ᱟᱨ ᱡᱚᱢ ᱦᱳ, ᱡᱟᱢ ᱡᱚᱢ ᱦᱚᱪᱚ ᱠᱤᱫᱤᱧᱟ, ᱞᱟᱡ ᱢᱚᱪᱟ ᱫᱚ ᱵᱤ ᱩᱛᱟᱹᱨ ᱟᱠᱟᱱ ᱛᱤᱧᱟ᱾" ᱞᱟᱹᱭ ᱞᱟᱹᱭ ᱛᱮ ᱢᱟᱢᱟ ᱫᱚᱭ ᱧᱮᱞ ᱟᱫ ᱮᱱᱟ᱾ ᱥᱟᱞᱠᱩ ᱟᱹᱰᱤ ᱡᱳᱨ ᱟᱲᱟᱝ ᱛᱮᱭ ᱢᱮᱛᱟᱭ ᱠᱟᱱᱟ, "ᱮ ᱜᱳ, ᱟᱢ ᱫᱚ ᱵᱷᱟᱹᱜᱤ ᱴᱷᱤᱠ ᱵᱟᱢ ᱟᱸᱡᱚᱢ ᱧᱟᱢᱟ᱾ ᱢᱤᱫ ᱠᱟᱛᱷᱟ ᱢᱮᱛᱟᱢ ᱠᱷᱟᱱ ᱟᱨ ᱢᱤᱫ ᱮᱢ ᱟᱸᱡᱚᱢ ᱧᱟᱢᱟ᱾ ᱢᱟᱥᱮ᱾" ᱢᱟᱢᱟ ᱟᱹᱰᱤ ᱠᱟᱹᱦᱤᱥ ᱵᱮᱡᱟᱨ ᱠᱟᱛᱮᱭ ᱫᱟᱹᱲ ᱠᱮᱫᱟ᱾ ᱥᱩᱱᱤᱭᱟᱹᱭ ᱢᱮᱱ ᱠᱮᱫᱟ, "ᱮ ᱜᱳ, ᱤᱧ ᱦᱚᱸ ᱟᱹᱰᱤ ᱞᱟᱡᱟᱣ ᱜᱤᱧ ᱵᱩᱡᱽ ᱮᱫᱟ᱾ ᱪᱮᱫ ᱤᱧ ᱯᱟᱯ ᱞᱮᱫ ᱛᱮ ᱪᱟᱸᱫᱚ ᱵᱚᱸᱜᱟ ᱱᱩᱱᱟᱹᱜ ᱫᱚᱭ ᱠᱟᱹᱞᱤ ᱠᱤᱫᱤᱧᱟ?" ᱢᱮᱱ ᱛᱩᱞᱩᱡ ᱵᱟᱨ ᱢᱮᱫ ᱛᱮ ᱢᱮᱫ ᱫᱟᱜ ᱦᱤᱡᱲᱟᱹᱣ ᱟᱬᱜᱚᱭᱮᱱ ᱛᱟᱭᱟ᱾ ᱥᱟᱞᱠᱩᱭ ᱢᱮᱱ ᱠᱮᱫᱟ, "ᱫᱮᱠᱷᱤ, ᱪᱮᱫ ᱞᱮᱠᱟᱢ ᱠᱟᱹᱞᱤ ᱟᱠᱟᱱᱟ? ᱜᱟᱯᱟ ᱜᱮ ᱠᱳᱞᱠᱟᱛᱟ ᱨᱮᱱ ᱢᱟᱨᱟᱝ ᱰᱟᱠᱛᱟᱨ ᱴᱷᱮᱱᱤᱧ ᱧᱮᱞ ᱦᱚᱪᱚ ᱢᱮᱭᱟ᱾" ᱠᱟᱹᱦᱱᱤ ᱯᱮ ᱟᱸᱡᱚᱢ ᱠᱮᱫᱟ᱾ ᱠᱟᱹᱦᱱᱤ ᱫᱚᱭ ᱞᱟᱹᱭ ᱠᱮᱫᱟ ᱞᱚᱠᱠᱷᱚᱱ ᱪᱚᱸᱫᱽᱨᱚ ᱥᱚᱨᱮᱱ᱾ ᱥᱟᱶᱦᱮᱫ ᱟᱠᱷᱲᱟ ᱠᱮᱱᱫᱨᱤ ᱨᱮ ᱱᱤᱛ ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱭᱮᱫᱟ ᱵᱤᱡᱚᱭ ᱠᱩᱢᱟᱨ ᱴᱩᱰᱩ᱾ ᱟᱹᱫᱤᱢ ᱠᱷᱮᱨᱣᱟᱞ᱾ ᱛᱟᱞᱟ ᱧᱤᱫᱟᱹ ᱡᱟᱹᱯᱤᱫ ᱠᱷᱚᱱᱟᱜ ᱟᱪᱠᱟ ᱜᱤᱧ ᱮᱵᱷᱮᱱ ᱮᱱᱟ᱾ ᱵᱟᱝ ᱫᱚ ᱥᱟᱹᱨᱤ ᱵᱟᱝ ᱫᱚ ᱱᱟᱥᱮ ᱠᱩᱠᱢᱩ ᱛᱤᱧ ᱧᱮᱞ ᱠᱮᱫᱟ᱾ ᱥᱟᱶᱛᱟ ᱥᱟᱹᱲᱤᱢ ᱨᱮ ᱥᱮᱸᱜᱮᱞ ᱡᱩᱸᱰᱤ ᱟᱠᱟᱱᱟ᱾ ᱞᱚᱜ ᱠᱟᱱᱟ ᱚᱲᱟᱜ, ᱞᱚᱜ ᱠᱟᱱᱟ ᱫᱩᱣᱟᱹᱨ, ᱞᱚᱜ ᱠᱟᱱᱟ ᱠᱚ ᱜᱟᱹᱭ, ᱠᱟᱰᱟ, ᱢᱤᱦᱩ, ᱢᱮᱨᱚᱢ᱾ ᱠᱷᱮᱨᱣᱟᱞ ᱫᱚ ᱥᱩᱠ ᱡᱟᱹᱯᱤᱫ ᱨᱮ ᱩᱱᱩᱢ ᱟᱸᱜᱮᱱ ᱟᱠᱟᱱᱟ᱾ ᱚᱠᱟᱭᱮᱱᱟ ᱠᱚ ᱥᱩᱥᱟᱹᱨᱤᱭᱟᱹ, ᱚᱠᱟᱭᱮᱱᱟ ᱠᱚ ᱫᱚᱨᱚᱫᱤᱭᱟᱹ, ᱚᱠᱟᱭᱮᱱᱟ ᱠᱚ ᱟᱛᱳ ᱦᱚᱲ? ᱦᱩᱨᱩᱢᱚᱜ ᱠᱟᱱ ᱥᱩᱭᱟᱹ ᱥᱮᱸᱜᱮᱞ ᱚᱠᱚᱭ ᱫᱚᱭ ᱤᱬᱤᱡᱟ? ᱵᱟᱝ, ᱵᱟᱹᱱᱩᱜ ᱠᱚᱣᱟ ᱥᱩᱥᱟᱹᱨᱤᱭᱟᱹ ᱢᱩᱦᱤᱢ ᱚᱠᱛᱚ ᱨᱮ, ᱵᱟᱹᱱᱩᱜ ᱠᱚᱣᱟ ᱫᱚᱨᱚᱫᱤᱭᱟᱹ ᱥᱟᱶᱛᱟ ᱛᱟᱞᱟᱨᱮ᱾ ᱡᱩᱞᱩᱜ ᱥᱮᱸᱜᱮᱞ ᱫᱟᱹᱣ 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 ᱡᱩᱞ ᱟᱠᱟ ᱜᱮ ᱢᱮᱱᱟᱜᱼᱟ, ᱵᱟᱹᱱᱩᱜ ᱠᱚᱣᱟ ᱚᱱᱠᱟᱱ ᱦᱚᱲ ᱚᱠᱚᱭ ᱫᱚᱭ ᱤᱬᱤᱡᱟ? ᱡᱟᱹᱯᱤᱫ ᱮᱵᱷᱮᱱ ᱢᱮᱱᱟᱧ ᱜᱮᱭᱟ, ᱢᱮᱫ ᱛᱤᱧ ᱵᱟᱝ ᱡᱟᱹᱯᱤᱫᱚᱜ, ᱩᱭᱦᱟᱹᱨ ᱮᱫᱟᱹᱧ ᱛᱟᱞᱟ ᱧᱤᱫᱟᱹ, ᱩᱭᱦᱟᱹᱨ ᱵᱟᱝ ᱦᱟᱹᱯᱤᱫᱚᱜ᱾ ᱯᱟᱪᱮ ᱨᱮᱱᱟᱜ ᱠᱩᱠᱢᱩ ᱠᱟᱛᱷᱟ, ᱯᱟᱪᱮ ᱥᱟᱹᱨᱤᱜᱼᱟ ᱡᱟᱦᱟᱸ ᱛᱤᱥ᱾ ᱵᱟᱝ ᱛᱟᱦᱮᱱᱟ ᱤᱬᱤᱡ ᱫᱟᱲᱮ ᱩᱱ, ᱵᱟᱝ ᱧᱟᱢᱚᱜᱼᱟ ᱛᱚᱨ, ᱚᱠᱟᱨᱮᱢ ᱧᱟᱢ ᱫᱤᱞ ᱫᱟᱲᱮ ᱩᱱ, ᱚᱠᱚᱭᱮ ᱩᱫᱩᱜ ᱟᱢ ᱦᱚᱨ, ᱡᱟᱹᱯᱤᱫ ᱨᱮᱜᱮ ᱢᱮᱱᱟᱢ ᱱᱤᱛ ᱦᱚᱸ, ᱛᱤᱥ ᱫᱚᱢ ᱫᱤᱥ ᱦᱩᱫᱤᱥ᱾ ᱨᱟᱹᱯᱩᱫ ᱧᱩᱨᱩᱜᱼᱟ ᱥᱟᱶᱛᱟ ᱢᱩᱫᱷᱩᱱ, ᱥᱟᱰᱮ ᱠᱟᱱ ᱨᱟᱴ ᱨᱟᱴ, ᱨᱟᱯᱟᱜ ᱨᱚᱝᱜᱚᱜᱼᱟ ᱠᱷᱟᱢ ᱠᱷᱩᱱᱴᱤ, ᱞᱟᱰᱟ ᱮᱥᱮᱫ ᱠᱟᱯᱟᱴ, ᱟᱛᱟᱨ ᱛᱚᱨᱚᱡᱚᱜ ᱠᱷᱮᱨᱣᱟᱞ ᱵᱟᱠᱷᱳᱞ, ᱪᱷᱤᱧ ᱪᱷᱟᱹᱛᱩᱨᱚᱜ ᱡᱷᱚᱛᱚ᱾ ᱚᱠᱚᱭ ᱟᱸᱡᱚᱢᱟᱢ ᱦᱩᱫᱤᱥ ᱟᱲᱟᱝ, ᱚᱠᱚᱭ ᱥᱮᱬᱟᱢ ᱨᱚᱲ, ᱵᱟᱹᱱᱩᱜ ᱠᱚᱛᱟᱢᱟ ᱟᱢ ᱨᱮᱱ ᱫᱚ ᱟᱹᱭᱩᱨ ᱥᱚᱛᱚᱜ ᱦᱚᱲ, ᱡᱷᱚᱛᱚ ᱥᱮᱫ ᱛᱮᱢ ᱴᱟᱺᱰᱤ ᱴᱩᱣᱟᱹᱨᱚᱜ, ᱟᱢ ᱫᱚ ᱟᱢ ᱢᱚᱛᱚ᱾ ᱵᱮᱨᱮᱫ ᱢᱮᱥᱮ ᱮᱦᱳ ᱠᱷᱮᱨᱣᱟᱞ, ᱵᱮᱸᱜᱮᱫ ᱯᱷᱟᱨᱪᱟᱭ ᱢᱮ, ᱥᱩᱥᱟᱹᱨ ᱰᱟᱦᱟᱨ ᱢᱟᱨᱥᱟᱞ ᱵᱟᱹᱛᱤ, ᱟᱢ ᱫᱚ ᱡᱮᱨᱮᱫ ᱢᱮ, ᱠᱷᱮᱨᱣᱟᱞ ᱵᱟᱠᱷᱳᱞ ᱞᱚ ᱛᱚᱨᱚᱡ ᱮᱱ, ᱪᱤᱠᱟᱹ ᱠᱟᱛᱮᱢ ᱟᱨᱣᱟᱞ? ᱞᱚᱜ ᱠᱟᱱ ᱛᱟᱢ ᱥᱚᱱᱚᱛ ᱥᱟᱶᱛᱟ, ᱢᱚᱨᱚᱛ ᱢᱚᱨᱚᱛ ᱥᱚᱜ, ᱪᱤᱠᱟᱹ ᱠᱟᱛᱮ ᱱᱤᱛ ᱦᱚᱸ ᱟᱢ ᱫᱚᱢ ᱜᱩᱸᱜᱩᱫ ᱦᱟᱯᱮ ᱠᱚ, ᱚᱠᱟ ᱞᱟᱡᱟᱣ ᱛᱮᱢ ᱥᱟᱹᱵᱟᱹᱥᱚᱜ ᱠᱟᱱᱟ, ᱟᱢ ᱫᱚ ᱡᱟᱱᱟᱢ ᱠᱷᱮᱨᱣᱟᱞ᱾ ᱮᱵᱷᱮᱱᱚᱜ ᱢᱮ ᱡᱟᱹᱯᱤᱫ ᱠᱷᱚᱱᱟᱜ ᱮᱦᱳ ᱢᱩᱨᱩᱠ ᱠᱷᱮᱨᱣᱟᱞ, ᱫᱤᱥᱚᱢ ᱡᱟᱠᱟᱛ ᱟᱢᱟᱜ ᱠᱟᱹᱢᱤ ᱢᱮᱱᱟᱜ ᱛᱟᱨᱟᱞ ᱵᱟᱥᱟᱞ, ᱞᱩᱛᱩᱨ ᱵᱤᱫ ᱢᱮ ᱚᱛᱮ ᱟᱸᱡᱚᱢ ᱢᱮ ᱥᱟᱰᱮ ᱠᱟᱱ ᱥᱤᱸᱜᱟᱹᱨ ᱥᱟᱠᱣᱟ᱾ ᱢᱮᱱᱟᱜ ᱛᱟᱢᱟ ᱞᱟᱥᱮᱨ ᱦᱟᱛᱟᱝ, ᱠᱟᱹᱢᱤ ᱨᱮ ᱵᱟᱢ ᱞᱟᱜᱟᱣᱮᱫ, ᱢᱮᱱᱟᱜ ᱛᱟᱢᱟ ᱦᱚᱲᱢᱚ ᱫᱟᱲᱮ, ᱠᱟᱹᱢᱤ ᱜᱮ ᱵᱟᱢ ᱵᱟᱜᱟᱣᱮᱫ, ᱨᱤᱰᱚᱡ ᱨᱚᱰᱚᱡ ᱥᱟᱥᱚᱱ ᱥᱳᱥᱚᱱ, ᱱᱤᱛ ᱦᱚᱸ ᱪᱟᱜ ᱮᱢ ᱥᱟᱦᱟᱣᱟ? ᱵᱟᱝ ᱠᱟᱱᱟᱢ ᱟᱢ ᱟᱹᱥᱩᱞ ᱥᱮᱛᱟ, ᱵᱟᱝ ᱠᱟᱱᱟᱢ ᱟᱢ ᱠᱩᱢᱲᱩ, ᱩᱫᱩᱜ ᱛᱟᱢ ᱦᱚᱸ ᱫᱤᱞ ᱫᱟᱲᱮ ᱟᱢ, ᱟᱹᱫᱟᱹᱭ ᱛᱟᱢ ᱦᱚᱸ ᱡᱳᱲᱳ, ᱥᱟᱱᱟᱢ ᱯᱟᱠᱟᱲ ᱥᱟᱱᱟᱢ ᱡᱟᱹᱛᱤ ᱯᱟᱹᱣᱲᱤ ᱠᱚ ᱞᱟᱦᱟ ᱠᱮᱫᱟ᱾ ᱟᱢ ᱠᱷᱟᱱ ᱫᱚᱢ ᱛᱟᱭᱚᱢ ᱟᱠᱟᱱ, ᱵᱟᱝ ᱫᱚ ᱵᱚᱛᱚᱨ ᱞᱟᱡᱟᱣ ᱛᱮ, ᱵᱟᱝ ᱫᱚ ᱥᱟᱹᱨᱤᱢ ᱵᱩᱞᱟᱹᱣ ᱟᱠᱟᱱ, ᱜᱤᱰᱤ ᱤᱛᱟᱹᱫ ᱡᱟᱝ ᱛᱮ, ᱟᱢ ᱧᱮᱞᱛᱮ ᱫᱤᱥᱚᱢ ᱡᱟᱠᱟᱛ ᱦᱚᱲ ᱠᱚ ᱞᱟᱸᱫᱟᱭᱮᱫᱟ᱾ ᱩᱭᱦᱟᱹᱨ ᱠᱟᱛᱮ ᱧᱮᱞ ᱢᱮᱥᱮ ᱟᱢ, ᱵᱷᱟᱹᱵᱤᱛ ᱞᱮᱜᱟᱭ ᱢᱮ, ᱡᱷᱚᱛᱚ ᱥᱮᱫ ᱛᱮᱢ ᱛᱟᱭᱚᱢ ᱟᱠᱟᱱ, ᱱᱟᱥᱮ ᱫᱚ ᱞᱟᱡᱟᱜ ᱢᱮ, ᱡᱟᱱᱟᱢ ᱟᱭᱳᱭ ᱞᱟᱡᱟᱜ ᱠᱟᱱᱟ ᱟᱢᱟᱜ ᱠᱟᱹᱢᱤ ᱧᱮᱞᱛᱮ᱾ ᱛᱤ ᱡᱟᱸᱜᱟ ᱦᱚᱲᱢᱚ ᱡᱤᱣᱤ ᱚᱠᱟ ᱛᱮᱦᱚᱸ ᱵᱟᱢ ᱠᱷᱟᱴᱚᱣᱟ, ᱯᱟᱹᱲᱩᱣᱟᱹ ᱢᱚᱱᱮ ᱞᱟᱸᱜᱟ ᱦᱚᱲᱢᱚ ᱛᱟᱲᱟᱢ ᱜᱮᱪᱚᱢ ᱢᱟᱴᱷᱚᱣᱟ, ᱥᱩᱥᱟᱹᱨ ᱠᱟᱹᱢᱤ ᱩᱥᱟᱹᱨᱟᱭ ᱛᱟᱢ ᱦᱳ ᱫᱤᱞ ᱫᱟᱲᱮᱭᱟᱱ ᱢᱚᱱᱮᱛᱮ᱾ ᱥᱟᱶᱛᱟ ᱫᱤᱥᱚᱢ ᱧᱩᱛᱟᱹᱛ ᱠᱷᱚᱱᱟᱜ ᱢᱟᱨᱥᱟᱞ ᱢᱮ ᱞᱚᱜᱚᱱ, ᱪᱩᱜᱩᱲ ᱛᱟᱢ ᱦᱳ ᱯᱟᱹᱣᱲᱤ ᱜᱤᱰᱤ ᱮᱠᱟᱞ ᱟᱞᱚᱢ ᱢᱚᱝᱦᱚᱱ, ᱪᱟᱪᱳ ᱠᱮᱴᱮᱡ ᱢᱮ ᱥᱚᱱᱚᱛ ᱥᱟᱶᱛᱟ ᱫᱷᱟᱹᱨᱛᱤ ᱛᱟᱞᱟᱨᱮ᱾ ᱡᱟᱱᱟᱢ ᱯᱟᱹᱨᱥᱤ ᱡᱟᱱᱟᱢ ᱟᱲᱟᱝ ᱟᱞᱚᱢ ᱦᱤᱲᱤᱧ ᱟᱢ, ᱦᱟᱹᱞᱤ ᱦᱟᱹᱨᱭᱟᱹᱲ ᱫᱷᱟᱹᱨᱛᱤ ᱛᱟᱞᱟ ᱡᱤᱭᱟᱹᱲ ᱫᱚᱦᱚᱭ ᱛᱟᱢ, ᱫᱩᱞ ᱦᱟᱨᱟᱭ ᱢᱮ ᱯᱟᱹᱨᱥᱤ ᱯᱚᱦᱟ ᱠᱷᱮᱨᱣᱟᱞ ᱵᱟᱠᱷᱳᱞ ᱨᱮ᱾ ᱯᱟᱹᱨᱥᱤ ᱵᱮᱜᱚᱨ ᱥᱟᱶᱦᱮᱫ ᱟᱢᱟᱜ ᱵᱟᱝ ᱪᱚ ᱦᱟᱨᱟᱜᱼᱟ, ᱥᱟᱶᱦᱮᱫ ᱵᱮᱜᱚᱨ ᱢᱩᱴᱷᱟᱹᱱ ᱟᱢᱟᱜ ᱵᱟᱝ ᱪᱚ ᱡᱷᱟᱞᱠᱟᱜᱼᱟ᱾ ᱫᱷᱟᱹᱨᱛᱤ ᱛᱟᱞᱟ ᱢᱩᱴᱷᱟᱹᱱ ᱟᱢᱟᱜ ᱡᱷᱟᱞᱠᱟᱣ ᱢᱮ ᱡᱷᱟᱞ ᱡᱷᱟᱞ, ᱛᱚᱵᱮ ᱨᱮᱥᱮᱢ ᱩᱨᱩᱢᱚᱜᱼᱟ ᱟᱢ ᱫᱚ ᱟᱹᱫᱤᱢ ᱠᱷᱮᱨᱣᱟᱞ᱾ ᱨᱟᱺᱰᱤ ᱵᱟᱹᱦᱩ᱾ ᱨᱟᱺᱰᱤ ᱵᱟᱹᱦᱩᱭ ᱟᱹᱜᱩ ᱟᱠᱟᱫᱮ ᱫᱩᱞᱟᱹᱲ ᱵᱮᱴᱟ ᱥᱚᱵᱟᱱ, ᱮᱸᱜᱟᱛ ᱛᱮᱫ ᱫᱚ ᱨᱟᱹᱜᱤ ᱛᱮᱜᱮ ᱠᱩᱨ ᱠᱩᱨᱟᱹᱣ ᱟᱠᱟᱱ᱾ ᱚᱱᱟ ᱛᱮᱜᱮ ᱪᱩᱨᱟᱹ ᱢᱟᱨᱟᱭ ᱥᱤᱧ ᱮᱫᱟ ᱠᱟᱯᱟᱴ, ᱯᱟᱴᱷᱮ ᱠᱮᱴᱮᱡ ᱠᱟᱛᱮ ᱟᱨᱦᱚᱸᱭ ᱮᱜᱮᱨ ᱮᱫᱟ ᱯᱷᱟᱴ ᱯᱷᱟᱴ᱾ ᱚᱪᱚᱜᱮᱢ ᱥᱮ ᱚᱱᱠᱟᱱ ᱵᱟᱹᱦᱩᱧ ᱞᱟᱜᱟ ᱰᱤᱜᱽᱞᱟᱹᱣᱮᱭᱟ, ᱵᱷᱤᱛᱟᱹᱨ ᱚᱲᱟᱜ ᱛᱮᱫᱚ ᱛᱤᱥᱦᱚᱸ ᱵᱟᱝ ᱤᱧ ᱥᱟᱢᱵᱟᱣᱮᱭᱟ᱾ ᱵᱟᱹᱦᱩ ᱵᱟᱝ ᱡᱩᱴᱟᱹᱣᱟᱫ ᱢᱮ ᱱᱩᱱ ᱢᱟᱨᱟᱝ ᱫᱩᱱᱤᱭᱟᱹ ᱨᱮ, ᱨᱟᱺᱰᱤ ᱵᱟᱹᱦᱩᱢ ᱟᱹᱜᱩ ᱟᱠᱟᱫᱮ ᱤᱧᱟᱹᱝ ᱫᱩᱣᱟᱹᱨ ᱨᱮ᱾ ᱪᱮᱫᱟᱜ ᱟᱭᱳ ᱚᱱᱠᱟᱱ ᱠᱟᱛᱷᱟ ᱟᱢᱮᱢ ᱞᱟᱹᱭᱮᱫ ᱠᱟᱱᱟ? ᱤᱧ ᱠᱩᱥᱤᱛᱤᱧ ᱟᱹᱜᱩ ᱟᱠᱟᱫᱮ ᱵᱟᱹᱦᱩ ᱫᱚ ᱠᱤᱪᱷᱩᱭ ᱵᱟᱝ ᱠᱟᱱᱟ᱾ ᱩᱱᱤ ᱞᱮᱠᱟᱱ ᱠᱤᱢᱤᱱ ᱛᱮᱫᱚ ᱵᱟᱝ ᱤᱧ ᱠᱤᱢᱤᱱᱚᱜᱼᱟ, ᱡᱟᱦᱟᱸᱭᱟᱜ ᱫᱚ ᱥᱟᱶᱛᱟ ᱛᱟᱞᱟ ᱢᱟᱹᱱ ᱜᱮ ᱵᱟᱹᱱᱩᱜᱼᱟ᱾ ᱵᱟᱝ ᱫᱚ ᱦᱟᱺᱰᱤ ᱦᱟᱹᱨᱮ ᱜᱟᱱᱚᱜ, ᱵᱟᱝ ᱫᱚ ᱜᱮᱡ ᱜᱩᱨᱤᱡ, ᱚᱦᱚᱧ ᱛᱟᱞᱟ ᱚᱲᱟᱜ ᱠᱮᱭᱟ ᱵᱚᱠᱚᱞ ᱵᱚᱰᱮ ᱥᱤᱬᱤᱡ᱾ ᱱᱚᱣᱟ ᱫᱚ ᱪᱮᱫ ᱮᱢ ᱞᱟᱹᱭ ᱮᱫᱟ ᱭᱳ ᱦᱟᱱᱦᱟᱨ ᱦᱩᱭᱟᱹᱛᱮ? ᱠᱤᱢᱤᱱ ᱛᱟᱢᱮᱢ ᱟᱛᱟᱨᱮ ᱠᱟᱱᱟ ᱚᱸᱡᱽᱨᱟ ᱠᱩᱭᱟᱹᱛᱮ᱾ ᱩᱱᱤᱭᱟᱜ ᱛᱚ ᱠᱟᱹᱭ ᱫᱚ ᱵᱟᱹᱱᱩᱜ, ᱢᱚᱞᱚᱝ ᱜᱮᱛᱟᱭ ᱵᱟᱹᱲᱤᱡ, ᱨᱟᱺᱰᱤ ᱟᱠᱟᱱ ᱠᱷᱟᱹᱛᱤᱨ ᱛᱮᱯᱮ ᱫᱩᱥᱟᱹᱣᱮ ᱥᱮᱭᱟ ᱥᱤᱬᱤᱡ᱾ ᱤᱧ ᱫᱚ ᱟᱞᱚᱢ ᱥᱤᱠᱷᱟᱹᱣᱤᱧᱟ, ᱥᱚᱡᱷᱮᱧ ᱢᱮᱛᱟᱢ ᱠᱟᱱᱟ, ᱥᱟᱹᱠᱲᱤ ᱥᱟᱠᱟᱢ ᱟᱹᱜᱩ ᱠᱟᱛᱮᱢ ᱥᱟᱹᱵᱟᱹᱥᱚᱜ ᱠᱟᱱᱟ᱾ ᱩᱱᱤ ᱜᱮ ᱡᱩᱫᱤᱢ ᱫᱚᱦᱚᱭᱮ ᱠᱷᱟᱱ ᱴᱩᱠᱩᱡ ᱤᱧ ᱚᱰᱚᱠᱟᱢᱟ, ᱧᱮᱞᱮᱫ ᱛᱟᱢᱟᱹᱧ ᱫᱩᱞᱟᱹᱲ ᱟᱢᱟᱜ ᱛᱤᱱᱟᱹᱜ ᱠᱷᱟᱹᱴᱤ ᱛᱟᱢᱟ᱾ ᱞᱟᱹᱭ ᱛᱮᱱᱟᱜ ᱫᱚ ᱵᱟᱹᱱᱩᱜ ᱛᱤᱧᱟ ᱭᱳ, ᱪᱮᱫ ᱫᱚ ᱟᱫᱚᱧ ᱞᱟᱹᱭ, ᱨᱟᱺᱰᱤ ᱵᱟᱹᱦᱩ ᱟᱹᱜᱩᱛᱮ ᱠᱤᱪᱷᱩ ᱩᱱᱟᱹᱜ ᱜᱮᱛᱤᱧ ᱠᱟᱹᱭ᱾ ᱨᱟᱺᱰᱤ ᱨᱮᱦᱚᱸ ᱪᱷᱟᱹᱰᱣᱤ ᱨᱮᱦᱚᱸ ᱩᱱᱤ ᱦᱚᱸᱛᱚ ᱭᱳ ᱛᱤᱨᱞᱟᱹ, ᱩᱱᱤ ᱦᱚᱸᱛᱚᱭ ᱡᱟᱱᱟᱢ ᱟᱠᱟᱱᱟ ᱠᱚᱲᱟ ᱦᱚᱯᱚᱱ ᱦᱤᱨᱞᱟᱹ᱾ ᱩᱱᱤᱭᱟᱜ ᱟᱹᱠᱷᱤᱨ ᱩᱭᱦᱟᱹᱨ ᱨᱤᱱᱤᱡ ᱟᱢ ᱫᱚ ᱚᱠᱚᱭ ᱠᱟᱱᱟᱢ? ᱱᱚᱣᱟ ᱫᱷᱩᱲᱤ ᱫᱷᱟᱹᱨᱛᱤ ᱨᱮ ᱠᱤᱪᱷᱩ ᱟᱢ ᱦᱤᱨᱞᱟᱹ ᱛᱟᱭ ᱡᱟᱱᱟᱢ᱾ ᱵᱩᱜᱤᱭᱟᱜ ᱤᱧ ᱢᱮᱛᱟᱢ ᱠᱟᱱᱟ, ᱟᱸᱡᱚᱢ ᱢᱮ ᱤᱧᱟᱹᱝ ᱠᱟᱛᱷᱟ, ᱡᱤᱭᱚᱱ ᱵᱷᱚᱨᱮ ᱫᱟᱬᱟ ᱟᱠᱟᱫᱟ ᱦᱟᱴ ᱯᱟᱛᱟ ᱪᱷᱟᱛᱟ᱾ ᱩᱱᱤᱭᱟᱛᱮ ᱥᱩᱞᱩᱠ ᱜᱷᱟᱨᱚᱸᱡᱽ ᱪᱤᱠᱟᱹᱛᱮ ᱛᱮᱭᱟᱨ ᱥᱟᱱᱟᱢ? ᱫᱤᱥᱚᱢ ᱦᱚᱲ ᱠᱚ ᱪᱷᱤ ᱛᱷᱩ ᱟᱢᱟ, ᱞᱟᱡᱟᱣ ᱫᱚ ᱚᱠᱟᱭ ᱛᱟᱢᱟᱢ? ᱫᱤᱥᱚᱢ ᱦᱚᱲᱤᱧ ᱪᱮᱫ ᱟᱠᱚᱣᱟ ᱭᱩ ᱠᱟᱹᱴᱩᱵ ᱩᱫᱩᱜ ᱠᱟᱛᱮ, ᱜᱟᱝ ᱱᱟᱹᱭ ᱨᱮ ᱪᱟᱜ ᱯᱮ ᱩᱢᱚᱜ ᱵᱚᱠᱚᱞ ᱵᱚᱰᱮ ᱫᱟᱜ ᱛᱮ᱾ ᱤᱡ ᱟᱰᱚ ᱚᱸᱡᱽᱨᱟ ᱥᱤᱬᱤᱡ ᱟᱹᱛᱩ ᱢᱮᱥᱟᱜ ᱠᱟᱱ, ᱚᱱᱟᱨᱮ ᱩᱢ ᱱᱟᱲᱠᱟ ᱵᱮᱜᱚᱨ ᱩᱠᱩᱨ ᱯᱮ ᱟᱹᱨᱩᱜ ᱠᱟᱱ? ᱵᱟᱹᱲᱤᱡ ᱨᱮᱜᱮ ᱪᱚᱠᱚ ᱢᱮᱱᱟᱜ ᱨᱟᱝ ᱛᱟᱸᱵᱟ ᱫᱷᱚᱱ, ᱠᱟᱸᱥᱟ ᱫᱟᱜ ᱦᱮᱲᱮᱢᱚᱜᱼᱟ ᱜᱩᱲ ᱜᱚᱛᱚᱢ ᱠᱷᱚᱱ᱾ ᱫᱩᱞᱟᱹᱲ ᱠᱟᱛᱮ ᱟᱛᱟᱝ ᱮᱢ ᱥᱮ ᱭᱩ, ᱟᱞᱚᱢ ᱢᱮᱛᱟᱭ ᱵᱟᱹᱲᱤᱡ, ᱫᱩᱞᱟᱹᱲ ᱛᱮᱜᱮ ᱚᱴᱟᱝᱚᱜᱼᱟ ᱥᱟᱱᱟᱢ ᱥᱮᱭᱟ ᱥᱤᱬᱤᱡ᱾ ᱥᱟᱶᱦᱮᱫ ᱟᱠᱷᱲᱟ ᱠᱮᱱᱫᱨᱤ ᱨᱮ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟ ᱵᱤᱡᱚᱭ ᱠᱩᱢᱟᱨ ᱴᱩᱰᱩ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾